ᱥᱚᱥᱟᱥᱚᱱ ᱨᱮ ᱯᱟᱞᱴᱟᱣ ᱴᱷᱤᱠ ᱟᱠᱟᱱᱟ᱾ ᱱᱚᱣᱟ ᱜᱮ ᱛᱮᱦᱮᱧ ᱯᱩᱨᱟᱹ ᱟᱹᱛᱩ ᱟᱹᱛᱩ ᱨᱮ ᱦᱩᱭᱩᱜ ᱠᱟᱱᱟ᱾ ᱟᱫᱚ ᱚᱱᱟᱛᱮ ᱟᱵᱚᱭᱤᱡ ᱜᱚᱢᱠᱮ ᱛᱤᱠᱤᱱ ᱯᱩᱨᱟᱹ ᱠᱤᱱ ᱧᱮᱞ ᱩᱨᱩᱢ ᱠᱮᱜᱼᱟ 1980 ᱠᱷᱚᱱ ᱠᱟᱹᱢᱤ ᱠᱟᱹᱢᱤ ᱛᱮ ᱱᱚᱜᱼᱚ ᱱᱚᱣᱟ ᱛᱮᱵᱚ ᱜᱩᱡᱩᱜ ᱠᱟᱱᱟ᱾ ᱟᱨ ᱱᱤᱛᱚᱜ ᱯᱨᱚᱢᱟᱬ ᱠᱟᱛᱮ ᱟᱵᱚ ᱵᱚ ᱞᱟᱹᱭ ᱫᱟᱲᱮᱭᱟᱭ ᱠᱟᱱᱟ ᱥᱚᱢᱟᱡᱽ, ᱡᱮ ᱢᱟᱹᱡᱷᱤ ᱯᱟᱨᱜᱟᱱᱟ ᱵᱮᱵᱚᱥᱛᱷᱟ ᱛᱮᱜᱮ ᱟᱵᱚ ᱵᱚ ᱜᱩᱡᱩᱜ ᱠᱟᱱᱟ᱾ ᱚᱱᱟᱛᱮ ᱱᱚᱣᱟ ᱨᱮ ᱥᱩᱫᱷᱟᱹᱨ ᱟᱹᱰᱤ ᱡᱚᱨᱩᱨᱤ ᱠᱟᱱ ᱜᱮᱭᱟ᱾ ᱯᱳᱭᱞᱳ᱾ ᱫᱚᱥᱟᱨ, ᱚᱱᱠᱟᱜᱮ ᱟᱵᱚ ᱜᱚᱢᱠᱮ ᱛᱤᱠᱤᱱ ᱠᱤᱱ ᱧᱮᱞ ᱩᱨᱩᱢ ᱠᱮᱜᱼᱟ ᱱᱤᱥᱟᱹ, ᱦᱟᱺᱰᱤ ᱯᱟᱹᱨᱣᱟᱹ, ᱱᱚᱣᱟ ᱠᱚᱫᱚ ᱱᱤᱛᱚᱜ ᱫᱚ ᱯᱚᱨᱚᱢᱯᱚᱨᱟ ᱧᱩᱛᱩᱢ ᱛᱮ, ᱵᱟᱠᱷᱟᱱ ᱫᱚ ᱢᱤᱫᱴᱟᱝ ᱪᱮᱫ, ᱱᱚᱣᱟ ᱫᱚ ᱥᱮᱫᱟᱭ ᱠᱷᱚᱱᱟᱜ ᱧᱩᱛᱩᱢ ᱛᱮ, ᱱᱚᱣᱟ ᱫᱚ ᱵᱚᱸᱜᱟ ᱵᱷᱚᱜᱽ ᱠᱚᱣᱟᱜ ᱧᱩᱛᱩᱢ ᱛᱮ, ᱱᱚᱣᱟ ᱵᱟᱹᱲᱤᱡᱟᱜ ᱡᱟᱦᱟᱸ ᱪᱟᱹᱞᱩ ᱟᱹᱜᱩ ᱞᱮᱱᱟ, ᱱᱚᱣᱟᱛᱮ ᱟᱹᱛᱩ ᱟᱹᱛᱩ ᱨᱮ ᱯᱩᱨᱟᱹ ᱱᱚᱣᱟ ᱫᱚ ᱢᱟᱱᱮ ᱵᱩᱞ ᱟᱹᱛᱩ, ᱵᱩᱞ ᱥᱚᱢᱟᱡᱽ, ᱵᱩᱞ ᱯᱚᱨᱤᱵᱟᱨ, ᱯᱩᱨᱟᱹ ᱵᱩᱞ ᱜᱮ ᱱᱚᱣᱟ ᱫᱚ ᱯᱩᱨᱟᱹ ᱵᱮᱱᱟᱣ ᱮᱱᱟ᱾ ᱱᱚᱣᱟ ᱱᱤᱥᱟᱹ ᱠᱷᱟᱹᱛᱤᱨ ᱛᱮ ᱱᱤᱛ ᱫᱷᱟᱹᱨᱤᱡ ᱚᱠᱟ ᱟᱹᱛᱩ ᱨᱮᱦᱚᱸ ᱜᱮ ᱞᱟᱦᱟᱜ ᱞᱟᱹᱜᱤᱫ, ᱡᱩᱢᱤᱫᱚᱜ ᱞᱟᱹᱜᱤᱫ, ᱡᱩᱲᱩ ᱦᱟᱛᱟᱣ ᱞᱟᱹᱜᱤᱫ ᱪᱮᱫ ᱦᱚᱸ ᱵᱟᱠᱚ ᱜᱟᱞᱢᱟᱨᱟᱣ ᱞᱟᱜᱼᱟ, ᱵᱟᱠᱚ ᱵᱤᱪᱟᱹᱨ ᱫᱟᱲᱮᱭᱟᱜ᱾ ᱧᱩ ᱠᱟᱛᱮ ᱮᱠᱫᱚᱢ ᱯᱟᱨᱟᱵᱽ ᱯᱩᱱᱟᱹᱭ ᱫᱤᱱ ᱜᱮ ᱱᱩᱠᱩ ᱫᱚ ᱮᱱᱮᱡ ᱥᱮᱨᱮᱧ ᱨᱟᱹᱥᱠᱟᱹ ᱨᱚᱢᱚᱡᱽ ᱨᱮᱜᱮ ᱠᱚ ᱛᱟᱦᱮᱸᱭᱮᱱᱟ᱾ ᱚᱱᱟᱛᱮ ᱱᱚᱣᱟ ᱱᱤᱥᱟᱹ ᱯᱩᱨᱟᱹ ᱱᱚᱣᱟ ᱥᱩᱫᱷᱟᱹᱨ ᱫᱚᱨᱠᱟᱨᱚᱜ ᱠᱟᱱ ᱜᱮᱭᱟ ᱥᱟᱢᱟᱡᱤᱠ ᱟᱨ ᱫᱷᱟᱨᱢᱤᱠ ᱠᱟᱹᱢᱤ ᱨᱮ᱾ ᱱᱚᱣᱟᱛᱮ ᱚᱠᱚᱭ ᱟᱯᱟ ᱦᱚᱯᱚᱱ ᱵᱟᱠᱚ ᱪᱤᱱᱦᱟᱹᱣᱮᱫ ᱠᱚᱣᱟ, ᱚᱠᱟᱨᱮ ᱵᱚᱭᱦᱟ ᱢᱤᱥᱨᱟ ᱠᱚ ᱛᱟᱯᱟᱢ ᱠᱟᱱᱟ, ᱟᱭᱳ ᱵᱟᱵᱟ ᱠᱚ ᱫᱟᱞᱮᱫ ᱠᱚᱣᱟ, ᱮᱠᱥᱤᱰᱮᱱᱴ ᱛᱮᱠᱚ ᱜᱩᱡᱩᱜ ᱠᱟᱱᱟ᱾ ᱛᱚ ᱱᱚᱝᱠᱟᱱᱟᱜ ᱟᱵᱚ ᱱᱚᱣᱟ ᱱᱤᱥᱟᱹ ᱠᱟᱨᱚᱱ ᱛᱮ ᱱᱚᱣᱟ ᱠᱚ ᱯᱩᱨᱟᱹ ᱦᱩᱭᱩᱜ ᱠᱟᱱᱟ᱾ ᱟᱫᱚ ᱱᱚᱣᱟ ᱦᱚᱸ ᱱᱤᱛᱚᱜ ᱟᱹᱛᱩ ᱟᱹᱛᱩ ᱨᱮᱠᱚ ᱪᱚᱨᱪᱟᱭᱮᱫᱼᱟ, ᱡᱟᱭᱜᱟ ᱡᱟᱭᱜᱟ ᱨᱮᱫᱚ ᱯᱩᱨᱟᱹ ᱠᱚ ᱢᱤᱫ ᱴᱩᱠᱩᱡ ᱠᱮᱜᱼᱟ᱾ ᱱᱚᱣᱟ ᱦᱚᱸ ᱛᱮᱦᱮᱧ ᱥᱚᱢᱟᱡᱽ ᱨᱮᱫᱚ ᱯᱩᱨᱟᱹ ᱠᱚ ᱵᱤᱪᱟᱹᱨ ᱠᱮᱜᱼᱟ ᱟᱨ ᱠᱚ ᱥᱩᱫᱷᱟᱹᱨᱚᱜ ᱠᱟᱱ ᱜᱮᱭᱟ᱾ ᱟᱨ ᱛᱮᱥᱟᱨ, ᱟᱵᱚ ᱱᱚᱜᱼᱚᱭ ᱨᱟᱡᱽᱱᱤᱛᱤᱠ ᱢᱟᱢᱞᱟ ᱨᱮ ᱨᱟᱡᱽᱱᱤᱛᱤᱠ ᱠᱩᱯᱳᱥᱚᱱ, ᱡᱟᱦᱟᱸ ᱠᱤ ᱵᱷᱳᱴ ᱠᱤᱨᱤᱧ ᱟᱹᱠᱷᱨᱤᱧ ᱠᱟᱛᱷᱟ, ᱱᱚᱣᱟ ᱥᱤᱥᱴᱮᱢ, ᱱᱚᱣᱟ ᱵᱮᱵᱚᱥᱛᱷᱟ ᱛᱮᱦᱚᱸ ᱱᱚᱣᱟ ᱵᱷᱳᱴ ᱮᱢᱚᱜ ᱦᱚᱸ ᱟᱵᱚᱨᱮᱱ ᱦᱚᱲ ᱫᱚ ᱵᱟᱠᱚ ᱪᱮᱫ ᱞᱟᱜᱼᱟ᱾ ᱜᱚᱢᱠᱮ ᱛᱤᱠᱤᱱ ᱱᱚᱣᱟ ᱦᱚᱸᱠᱤᱱ ᱴᱷᱤᱠᱟᱹ ᱟᱠᱟᱫᱼᱟ ᱡᱮ ᱵᱷᱳᱴ ᱫᱚ ᱟᱵᱚ ᱟᱹᱫᱤᱵᱟᱹᱥᱤ ᱥᱟᱱᱛᱟᱲ ᱦᱚᱲ ᱫᱚ ᱯᱟᱨᱟᱵᱽ ᱞᱮᱠᱟ ᱠᱚ ᱢᱚᱱᱮ ᱠᱮᱫ᱾ ᱵᱷᱳᱴ ᱢᱟᱱᱮ ᱜᱮ ᱚᱫᱷᱤᱠᱟᱨ, ᱵᱷᱳᱴ ᱢᱟᱱᱮ ᱜᱮ ᱱᱮᱭᱟᱭ, ᱵᱷᱳᱴ ᱢᱟᱱᱮ ᱜᱮ ᱡᱩᱞᱩ, ᱱᱚᱣᱟ ᱵᱟᱠᱚ ᱪᱮᱫ ᱞᱟᱜᱼᱟ᱾ ᱟᱫᱚ ᱱᱚᱣᱟ ᱨᱮᱦᱚᱸ ᱛᱮᱦᱮᱧ ᱟᱵᱚ ᱥᱩᱫᱷᱟᱹᱨ ᱨᱮᱱᱟᱜ ᱠᱟᱛᱷᱟ ᱵᱚ ᱢᱮᱱ ᱟᱠᱟᱫᱼᱟ, ᱱᱚᱣᱟ ᱵᱚ ᱞᱟᱹᱭᱮᱜᱼᱟ, ᱯᱨᱚᱪᱟᱨᱮᱜᱼᱟ ᱵᱚ, ᱢᱮᱱᱠᱷᱟᱱ ᱱᱚᱣᱟ ᱦᱚᱸ ᱟᱹᱛᱩ ᱟᱹᱛᱩ ᱨᱮᱫᱚ ᱵᱤᱪᱟᱹᱨᱚᱜ ᱠᱟᱱ ᱜᱮᱭᱟ᱾ ᱟᱵᱚ ᱫᱚ ᱡᱟᱦᱟᱸᱭ ᱜᱮᱵᱚ ᱥᱚᱨᱯᱚᱧᱪ, PS, ᱡᱤᱞᱟ ᱯᱚᱨᱤᱥᱚᱫ, MLA, MP ᱠᱚ, ᱢᱩᱠᱷᱭᱚᱢᱚᱱᱛᱨᱤ ᱠᱚ, ᱟᱵᱚᱣᱟᱜ ᱵᱷᱳᱴ ᱛᱮ ᱪᱤᱞᱤ ᱦᱚᱸ ᱵᱟᱠᱚ ᱠᱟᱹᱢᱤᱭᱟ᱾ ᱪᱮᱫᱟᱜ ᱵᱟᱠᱚ ᱠᱟᱹᱢᱤᱭᱟ? ᱟᱵᱚ ᱢᱟ ᱦᱟᱺᱰᱤ ᱯᱟᱹᱨᱣᱟᱹ, ᱡᱤᱞ ᱪᱟᱠᱷᱱᱟ, ᱫᱷᱩᱛᱤ ᱥᱟᱹᱲᱤ, ᱥᱟᱭᱟ, ᱴᱟᱠᱟ ᱯᱩᱭᱥᱟᱹ, ᱯᱷᱩᱴᱵᱚᱞ ᱡᱟᱹᱨᱥᱤ, ᱴᱟᱢᱟᱠ ᱛᱩᱢᱫᱟᱜ, ᱰᱟᱝᱨᱟ ᱡᱤᱞ, ᱥᱩᱠᱨᱤ ᱡᱤᱞ ᱛᱮᱵᱚ ᱮᱢ ᱟᱠᱟᱜᱼᱟ ᱵᱷᱳᱴ᱾ ᱟᱫᱚ ᱱᱚᱣᱟ ᱡᱟᱦᱟᱸ ᱥᱩᱫᱷᱟᱹᱨ ᱨᱮᱱᱟᱜ ᱠᱟᱛᱷᱟ ᱵᱚ ᱨᱟᱠᱟᱵ ᱟᱠᱟᱫ ᱜᱚᱢᱠᱮ ᱛᱤᱠᱤᱱᱟᱜ ᱱᱮᱛᱨᱩᱛᱛᱚ ᱛᱮ, ᱱᱚᱣᱟ ᱦᱚᱸ ᱟᱹᱛᱩ ᱟᱹᱛᱩ ᱨᱮᱠᱚ ᱵᱤᱪᱟᱹᱨᱮᱫ ᱜᱮᱭᱟ᱾ ᱟᱨ ᱱᱤᱛᱚᱜ ᱡᱟᱦᱟᱸ ᱢᱤᱫᱴᱟᱝ ᱢᱩᱪᱟᱹᱫ ᱨᱮᱵᱚ ᱢᱮᱱᱮᱫᱼᱟ, ᱜᱚᱢᱠᱮ ᱛᱤᱠᱤᱱ ᱠᱤᱱ ᱞᱟᱹᱭ ᱟᱠᱟᱫ ᱵᱚᱱᱟ ᱡᱮ ᱟᱵᱚᱨᱮᱱ ᱚᱞᱚᱜ ᱯᱟᱹᱴᱷᱩᱣᱟᱹ ᱠᱚᱲᱟ, ᱠᱚᱞᱮᱡᱽ ᱠᱚᱲᱟ ᱠᱩᱲᱤ, ᱪᱟᱹᱠᱨᱤᱡᱤᱵᱤ, ᱵᱩᱫᱽᱫᱷᱤᱡᱤᱵᱤ, ᱩᱠᱤᱞ, ᱯᱨᱚᱯᱷᱮᱥᱚᱨ, ᱰᱚᱠᱴᱚᱨ, ᱤᱧᱡᱤᱱᱤᱭᱟᱨ, ᱱᱩᱠᱩ ᱪᱮᱫᱟᱜ ᱱᱚᱣᱟ ᱥᱚᱢᱟᱡᱽ ᱨᱮᱱᱟᱜ ᱡᱩᱲᱩ ᱚᱫᱷᱤᱠᱟᱨ ᱦᱟᱛᱟᱣ ᱨᱮᱱᱟᱜ ᱵᱟᱠᱚ ᱠᱟᱛᱷᱟᱭᱮᱫᱼᱟ? ᱱᱩᱠᱩ ᱦᱚᱸ ᱛᱮᱦᱮᱧ ᱜᱚᱲᱚᱜ ᱫᱚᱨᱠᱟᱨ᱾ ᱟᱹᱛᱩ ᱟᱹᱛᱩ ᱨᱮ ᱱᱩᱠᱩ ᱯᱨᱚᱛᱮᱠ ᱟᱹᱛᱩ ᱨᱮ ᱢᱮᱱᱟᱜ ᱠᱚᱣᱟ, ᱱᱩᱠᱩ ᱵᱤᱪᱟᱹᱨ ᱫᱚᱨᱠᱟᱨ᱾ ᱱᱩᱠᱩ ᱱᱚᱣᱟ ᱥᱚᱢᱟᱡᱽ ᱨᱮᱱᱟᱜ ᱨᱤᱡᱟᱨᱵᱷ ᱥᱤᱴ ᱛᱮᱠᱚ ᱪᱟᱹᱠᱨᱤ ᱟᱠᱟᱫᱼᱟ, ᱥᱚᱢᱟᱡᱽ ᱨᱮᱱᱟᱜ ᱥᱟᱨᱴᱤᱯᱷᱤᱠᱮᱴ ᱛᱮᱠᱚ ᱚᱞ ᱯᱟᱲᱦᱟᱣ ᱟᱠᱟᱱᱟ, ᱡᱚᱛᱚᱣᱟᱜ ᱥᱚᱢᱟᱡᱽ ᱨᱮᱱᱟᱜ ᱛᱮᱠᱚ ᱪᱤᱠᱟᱹ ᱟᱠᱟᱫᱼᱟ᱾ ᱢᱮᱱᱠᱷᱟᱱ ᱥᱚᱢᱟᱡᱽ ᱱᱩᱠᱩ ᱪᱮᱫᱟᱜ ᱵᱟᱠᱚ ᱵᱤᱪᱟᱹᱨᱮᱜᱼᱟ? ᱪᱮᱫᱟᱜ ᱥᱩᱫᱷᱟᱹᱨ ᱠᱟᱛᱷᱟ ᱵᱟᱠᱚ ᱞᱟᱹᱭᱮᱜᱼᱟ? ᱪᱮᱫᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱵᱟᱧᱪᱟᱣ ᱵᱟᱠᱚ ᱨᱚᱲ ᱠᱟᱱᱟ? ᱟᱫᱚ ᱱᱩᱠᱩ ᱚᱞᱚᱜ ᱯᱟᱹᱴᱷᱩᱣᱟᱹ ᱠᱚᱲᱟ, ᱠᱚᱞᱮᱡᱽ ᱠᱚᱲᱟ, ᱠᱚᱞᱮᱡᱽ ᱠᱩᱲᱤ, ᱩᱠᱤᱞ, ᱯᱨᱚᱯᱷᱮᱥᱚᱨ, ᱰᱚᱠᱴᱚᱨ, ᱤᱧᱡᱤᱱᱤᱭᱟᱨ ᱠᱚᱦᱚᱸ ᱱᱩᱠᱩ ᱱᱚᱣᱟ ᱨᱮ ᱵᱩᱡᱷᱟᱹᱣ ᱠᱚᱛᱮ ᱫᱚᱨᱠᱟᱨ, ᱱᱚᱣᱟ ᱨᱮ ᱥᱩᱫᱷᱟᱹᱨ ᱟᱹᱜᱩ ᱠᱚᱛᱮ ᱫᱚᱨᱠᱟᱨ᱾ ᱱᱩᱠᱩ ᱥᱩᱫᱷᱟᱹᱨ ᱦᱩᱭᱩᱜᱼᱟ, ᱥᱚᱡᱷᱮ ᱦᱩᱭᱩᱜᱼᱟ᱾ ᱱᱚᱣᱟ ᱛᱮᱦᱮᱧ ᱟᱵᱚ ᱜᱚᱢᱠᱮ ᱛᱟᱹᱠᱤᱱ ᱠᱤᱱ ᱞᱟᱹᱭ ᱟᱠᱟᱫ ᱵᱚᱱᱟ᱾ ᱟᱫᱚ ᱛᱟᱵᱚ ᱜᱚᱢᱠᱮ ᱠᱚ ᱢᱟ ᱱᱚᱣᱟ ᱯᱩᱱᱭᱟᱹ ᱡᱤᱱᱤᱥ ᱨᱮ ᱥᱩᱫᱷᱟᱹᱨ ᱠᱟᱹᱢᱤ ᱠᱚ ᱪᱮᱛᱟᱱ ᱨᱮ ᱡᱟᱦᱟᱸ ᱟᱵᱚᱣᱟᱜ ᱠᱟᱹᱢᱤ ᱠᱚ ᱪᱟᱞᱟᱜ ᱠᱟᱱᱟ, ᱱᱚᱣᱟ ᱠᱚᱨᱮᱱᱟᱜ ᱯᱨᱚᱛᱤᱠᱨᱤᱭᱟ ᱪᱮᱫ ᱟᱨ ᱪᱮᱫ ᱠᱚ ᱱᱚᱣᱟ ᱠᱟᱹᱢᱤ ᱪᱮᱛᱟᱱ ᱨᱮ ᱦᱚᱲ ᱠᱚᱣᱟᱜ ᱠᱩᱠᱞᱤ ᱪᱮᱫ ᱠᱚ ᱥᱟᱢᱟᱝᱚᱜ ᱠᱟᱱᱟ, ᱵᱟᱠᱷᱟᱱ ᱚᱠᱟ ᱠᱚ ᱥᱮᱫ ᱠᱟᱹᱢᱤ ᱠᱟᱛᱮ ᱱᱚᱣᱟ ᱨᱮ ᱪᱮᱫ ᱞᱮᱠᱟ ᱟᱵᱚ ᱵᱚᱱ ᱵᱩᱡᱷᱟᱹᱣᱮᱫᱼᱟ, ᱥᱚᱢᱟᱡᱽ ᱪᱮᱫ ᱮ ᱱᱚᱣᱟ ᱨᱤᱥᱤᱵᱷ ᱮᱫᱼᱟ ᱥᱮ ᱵᱟᱝᱜᱮ, ᱟᱨ ᱟᱭᱢᱟ ᱠᱟᱹᱢᱤ ᱠᱚ ᱡᱟᱦᱟᱸ ᱪᱟᱞᱟᱜ ᱠᱟᱱᱟ ᱟᱵᱚ ᱜᱚᱢᱠᱮ ᱛᱤᱠᱤᱱᱟᱜ ᱱᱮᱛᱨᱚᱛᱛᱚ ᱛᱮ ᱡᱟᱦᱟᱸ ᱴᱚᱴᱷᱟ ᱠᱚᱨᱮ ᱵᱚ ᱠᱟᱹᱢᱤ ᱠᱟᱱᱟ, ᱟᱫᱚ ᱚᱱᱟ ᱠᱚᱨᱮᱱᱟᱜ ᱨᱤᱯᱳᱨᱴ ᱠᱚ, ᱠᱟᱛᱷᱟ ᱠᱚ ᱱᱤᱛᱚᱜ ᱟᱯᱮ ᱯᱟᱦᱴᱟ ᱥᱮᱫ ᱠᱷᱚᱱ ᱵᱚ ᱟᱸᱡᱚᱢᱟ᱾ ᱟᱫᱚ ᱛᱟᱵᱚ ᱢᱟ ᱤᱧᱟᱹᱜ ᱠᱟᱛᱷᱟ ᱱᱚᱰᱮᱧ ᱡᱤᱨᱟᱹᱣ ᱦᱟᱛᱟᱲᱮᱜᱼᱟ᱾ ᱱᱤᱛᱚᱜ ᱟᱯᱮ ᱠᱚᱣᱟᱜ ᱠᱟᱛᱷᱟ ᱯᱟᱹᱨᱤ ᱵᱚ ᱟᱸᱡᱚᱢᱟ᱾ ᱢᱟ ᱛᱟᱵᱚ ᱥᱟᱱᱟᱢ ᱠᱚ ᱡᱚᱦᱟᱨ᱾ ᱦᱮᱞᱳ, ᱟᱸᱡᱚᱢᱚᱜ ᱠᱟᱱᱟ? ᱦᱚᱸ, ᱜᱚᱢᱠᱮ, ᱟᱹᱰᱤ ᱵᱮᱥ ᱟᱸᱡᱚᱢᱚᱜ ᱠᱟᱱᱟ᱾ ᱤᱧ ᱢᱚᱫᱚᱱ ᱢᱩᱨᱢᱩ, ᱢᱚᱦᱮᱥᱯᱩᱨ, ᱯᱟᱹᱠᱩᱲ, ᱡᱷᱟᱲᱠᱷᱚᱸᱰ, ᱥᱟᱱᱛᱟᱲ ᱯᱟᱨᱜᱟᱱᱟ ᱯᱚᱨᱢᱚᱱᱰᱚᱞ ᱢᱟᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱱᱰᱣᱟ᱾ ᱟᱫᱚ ᱠᱟᱛᱷᱟ ᱫᱚ ᱱᱤᱛ ᱚᱠᱟ ᱟᱢ ᱞᱟᱹᱭ ᱠᱮᱫ ᱞᱮᱠᱟᱛᱮ ᱟᱹᱰᱤ ᱵᱮᱥ, ᱤᱱᱟᱹ ᱠᱚ ᱠᱟᱛᱷᱟ ᱜᱮ᱾ ᱤᱧ ᱢᱤᱫ ᱦᱚᱲ ᱥᱚᱸᱜᱮ, ᱟᱵᱚ ᱥᱚᱸᱜᱮ ᱡᱚᱲᱟᱣ ᱜᱮᱭᱟᱭ, ᱩᱱᱤ ᱛᱟᱹᱞᱤᱧ ᱜᱟᱞᱢᱟᱨᱟᱣ ᱨᱮ ᱟᱡ ᱮ ᱠᱟᱛᱷᱟᱭ ᱤᱧ ᱥᱚᱸᱜᱮ ᱞᱟᱹᱭ ᱠᱮᱫᱟ ᱡᱮ ᱱᱚᱜᱼᱚᱭ ᱟᱵᱚᱨᱮᱱ ᱜᱚᱢᱠᱮ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩ ᱚᱠᱟ ᱯᱩᱱᱭᱟ ᱵᱤᱱᱫᱩ ᱨᱮ ᱞᱟᱹᱭ ᱟᱠᱟᱫ ᱵᱚᱱ ᱡᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱨᱮ ᱩᱱᱤ ᱢᱮᱱᱫᱟ, ᱤᱧ ᱫᱟᱬᱟᱱ ᱠᱟᱱᱟ, ᱤᱧ ᱥᱚᱢᱤᱛᱤ ᱠᱟᱹᱱᱟᱹᱧ ᱟᱨ ᱯᱚᱥᱩ ᱰᱟᱠᱛᱚᱨ ᱞᱮᱠᱟ ᱴᱚᱴᱷᱟ ᱵᱟᱲᱟᱧ ᱨᱟᱱᱮᱫ ᱠᱚᱣᱟ᱾ ᱟᱫᱚᱭ ᱢᱮᱱᱫᱟ, ᱤᱧ ᱱᱚᱣᱟᱧ ᱞᱟᱹᱭ ᱟᱠᱚ ᱠᱟᱱ ᱜᱮᱭᱟ ᱡᱮ ᱢᱟ ᱟᱛᱳ ᱨᱮᱱ ᱡᱮ ᱪᱤᱠᱟ ᱞᱮᱠᱟᱛᱮ ᱥᱟᱨᱱᱟ ᱠᱳᱰ ᱧᱟᱢ ᱞᱟᱹᱜᱤᱫ ᱵᱚᱱ ᱡᱩᱢᱤᱫᱚᱜᱼᱟ᱾ ᱟᱵᱚ ᱡᱷᱟᱲᱠᱷᱚᱸᱰ ᱨᱮ ᱥᱟᱱᱛᱟᱞᱤ ᱯᱨᱚᱛᱷᱚᱢ ᱨᱟᱡᱽ ᱵᱷᱟᱥᱟ ᱨᱮ ᱪᱤᱠᱟᱹ ᱛᱮᱵᱚᱱ ᱡᱤᱛᱠᱟᱹᱨᱚᱜᱼᱟ? ᱢᱟᱨᱟᱝ ᱵᱩᱨᱩ ᱱᱚᱜᱼᱚᱭ ᱦᱮᱢᱚᱱᱛ ᱥᱚᱨᱮᱱ ᱠᱚᱴᱷᱮᱱ ᱟᱹᱠᱷᱨᱤᱧ ᱠᱮᱫ, ᱱᱚᱣᱟ ᱪᱤᱠᱟᱹ ᱛᱮᱵᱚᱱ ᱣᱟᱯᱚᱥᱟ? ᱟᱨ ᱯᱨᱚᱥᱟᱥᱚᱱ ᱵᱮᱵᱚᱥᱛᱷᱟ ᱨᱮ ᱥᱩᱫᱷᱟᱹᱨ, ᱟᱨ ᱵᱟᱝᱠᱷᱟᱱ ᱯᱨᱚᱥᱟᱥᱚᱱ ᱵᱮᱵᱚᱥᱛᱷᱟ ᱵᱟᱝ ᱥᱩᱫᱷᱟᱹᱨ ᱞᱮᱱᱠᱷᱟᱱ ᱟᱵᱚ ᱥᱚᱢᱟᱡᱽ, ᱥᱮᱸᱜᱮᱞ ᱥᱚᱢᱟᱡᱽ ᱫᱚ ᱧᱩᱛᱟᱹᱛ ᱨᱮᱜᱮ ᱛᱟᱦᱮᱱᱟ᱾ ᱱᱚᱣᱟ ᱨᱮ ᱞᱟᱹᱭᱟᱹᱧ ᱠᱟᱱᱟ ᱡᱮ ᱤᱧ ᱵᱩᱡᱷᱟᱹᱣ ᱠᱚ ᱠᱟᱱ ᱱᱚᱣᱟ ᱱᱟᱥᱟ ᱢᱩᱠᱛ ᱥᱚᱢᱟᱡᱽ ᱪᱤᱠᱟᱹ ᱛᱮᱵᱚᱱ ᱵᱮᱱᱟᱣᱟ᱾ ᱟᱨ ᱱᱚᱜᱼᱚᱭ ᱡᱩᱜᱽ ᱡᱩᱜᱽ ᱠᱷᱚᱱ ᱞᱟᱹᱭ ᱟᱹᱜᱩ ᱠᱟᱫ ᱠᱚ ᱨᱟᱡᱽᱱᱤᱛᱤ ᱨᱮᱢᱟ ᱫᱷᱮᱭᱟᱱ ᱵᱟᱹᱱᱩᱜ᱾ ᱟᱵᱚ ᱢᱟ ᱚᱱᱟ ᱜᱚᱢᱠᱮ ᱢᱮᱱ ᱠᱟᱫ ᱱᱚᱣᱟ ᱨᱮᱦᱚᱸ ᱥᱩᱫᱷᱟᱹᱨ ᱟᱵᱚ᱾ ᱵᱷᱳᱴ ᱵᱮᱝᱠ ᱱᱤᱛᱚᱜ ᱟᱵᱚᱣᱟᱜ ᱵᱷᱳᱴ ᱚᱠᱟᱨᱮ ᱦᱩᱭᱩᱜᱼᱟ, ᱟᱵᱚᱣᱟᱜ ᱵᱟᱹᱦᱩᱞ ᱵᱷᱳᱴ ᱦᱚᱸ ᱢᱚᱡᱽ ᱡᱟᱭᱜᱟ ᱨᱮ ᱵᱟᱵᱚᱱ ᱮᱢᱮᱫ ᱠᱟᱱ, ᱦᱟᱺᱰᱤ ᱯᱟᱹᱣᱨᱟᱹ ᱡᱤᱞ ᱴᱟᱠᱟ ᱛᱮᱜᱮ ᱵᱚᱱ ᱟᱹᱠᱷᱨᱤᱧᱮᱫ, ᱱᱚᱣᱟ ᱵᱟᱵᱚᱫ ᱨᱮᱦᱚᱸᱧ ᱪᱟᱨᱪᱟᱭᱮᱫᱟ, ᱞᱟᱹᱭ ᱟᱠᱚ ᱠᱟᱹᱱᱟᱹᱧ᱾ ᱟᱨ ᱱᱤᱛᱚᱜ ᱥᱴᱩᱰᱮᱱᱴ ᱠᱚ ᱥᱮ ᱪᱟᱹᱠᱨᱤ ᱡᱤᱣᱤ ᱠᱚᱦᱚᱸ ᱪᱤᱠᱟᱹᱛᱮ ᱟᱵᱚ ᱨᱟᱡᱽᱱᱤᱛᱤ ᱥᱩᱫᱷᱟᱹᱨ ᱨᱮ ᱟᱵᱚᱣᱟᱜ ᱦᱚᱠ ᱞᱟᱹᱲᱦᱟᱹᱭ ᱞᱟᱹᱜᱤᱫ ᱩᱱᱠᱩ ᱜᱟᱛᱮ ᱠᱚ ᱛᱚ ᱰᱟᱭᱨᱮᱠᱴ ᱧᱟᱯᱟᱢ ᱟᱨ ᱞᱟᱹᱭ ᱟᱠᱚ ᱠᱟᱱ ᱜᱮ᱾ ᱟᱫᱚ ᱩᱱᱤ ᱟᱡ ᱥᱮᱫ ᱠᱷᱚᱡ ᱱᱚᱣᱟ ᱦᱚᱸᱭ ᱢᱮᱱᱫᱟ, ᱤᱧ ᱫᱚ ᱱᱤᱛ ᱟᱛᱳ ᱨᱮ ᱪᱟᱞᱟᱣ ᱠᱟᱛᱮ ᱱᱟᱨᱟ ᱞᱮᱠᱟᱛᱮ ᱦᱚᱸ ᱵᱚᱞᱮ ᱞᱟᱹᱭ ᱟᱠᱚ ᱠᱟᱱᱟ, ᱥᱚᱱᱛᱚᱨᱚᱜ ᱯᱮ ᱟᱹᱫᱤᱵᱟᱹᱥᱤ ᱵᱚᱭᱦᱟ, ᱜᱤᱨᱟᱹᱵᱟᱹᱥᱤ ᱦᱚᱲ ᱠᱚ ᱞᱟᱜᱟᱣ ᱵᱚᱱᱟ᱾ ᱱᱚᱣᱟ ᱠᱚ ᱠᱟᱛᱷᱟ ᱦᱚᱸᱧ ᱞᱟᱹᱭ ᱟᱠᱚ ᱠᱟᱱᱟ᱾ ᱟᱫᱚ ᱱᱚᱰᱮᱱ ᱠᱚᱢᱟ ᱢᱮᱡᱤᱠᱮᱞ ᱫᱩᱱᱤᱭᱟᱹ ᱨᱮᱱ ᱦᱚᱲ ᱜᱮ ᱠᱟᱱ ᱠᱚ, ᱛᱚ ᱱᱚᱣᱟ ᱠᱟᱛᱷᱟ ᱥᱚᱱᱛᱚᱨᱚᱜ ᱯᱮ ᱵᱚᱭᱦᱟ, ᱟᱹᱫᱤᱵᱟᱹᱥᱤ ᱵᱚᱭᱦᱟ, ᱜᱤᱨᱟᱹᱵᱟᱹᱥᱤ ᱦᱚᱲ ᱠᱚ ᱞᱟᱜᱟᱣ ᱵᱚᱱᱟ᱾ ᱯᱩᱨᱩᱵ ᱯᱚᱪᱷᱤᱢ ᱢᱟ ᱫᱷᱤᱨᱤ ᱠᱷᱟᱫᱟᱱ, ᱠᱚᱭᱞᱟ ᱠᱷᱟᱫᱟᱱ, ᱠᱷᱟᱫ ᱠᱷᱟᱫ, ᱩᱛᱛᱚᱨ ᱫᱟᱹᱠᱷᱤᱱ ᱢᱟ ᱦᱟᱺᱰᱤ ᱵᱷᱟᱹᱴᱤ, ᱦᱟᱺᱰᱤ ᱜᱚᱫᱟᱢ ᱠᱷᱟᱫ ᱠᱷᱟᱫ᱾ ᱥᱚᱱᱛᱚᱨᱚᱜ ᱯᱮ ᱵᱚᱭᱦᱟ, ᱥᱚᱱᱛᱚᱨᱚᱜ ᱯᱮ ᱟᱹᱫᱤᱵᱟᱹᱥᱤ ᱵᱚᱭᱦᱟ, ᱜᱤᱨᱟᱹᱵᱟᱹᱥᱤ ᱦᱚᱲ ᱠᱚ ᱞᱟᱜᱟᱣ ᱠᱟᱱᱟ᱾ ᱛᱚ ᱱᱚᱣᱟ ᱠᱚ ᱨᱚᱲ ᱨᱚᱲ ᱛᱮ ᱜᱟᱞᱢᱟᱨᱟᱣ ᱨᱮ ᱦᱚᱲ ᱱᱚᱣᱟ ᱠᱟᱛᱷᱟ ᱨᱮ ᱰᱷᱮᱨ ᱵᱩᱡᱷᱟᱹᱣ ᱨᱮᱠᱚ ᱦᱤᱡᱩᱜ ᱠᱟᱱᱟ᱾ ᱟᱫᱚ ᱩᱱᱤ ᱱᱚᱣᱟ ᱞᱟᱹᱭ ᱠᱮᱫᱟ ᱤᱧ ᱴᱷᱮᱡ, ᱟᱨᱮ ᱤᱧ ᱦᱚᱸᱧ ᱤᱧᱟᱹᱜ ᱠᱟᱛᱷᱟ ᱫᱤᱥᱟᱹ ᱠᱟᱛᱮ ᱞᱤᱧ ᱜᱟᱞᱢᱟᱨᱟᱣ ᱠᱮᱫᱟ᱾ ᱟᱫᱚ ᱱᱤᱛᱚᱜ ᱟᱵᱚ ᱥᱮᱫ ᱠᱷᱚᱡ ᱫᱚ ᱱᱤᱛ ᱱᱚᱣᱟ ᱦᱚᱸ ᱡᱚᱵᱠᱤ ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ, ᱱᱚᱣᱟ ᱢᱟ ᱵᱚᱱ ᱞᱟᱹᱭᱮᱫ ᱠᱟᱱ ᱜᱮ, ᱟᱛᱳ ᱨᱮ ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ᱾ ᱟᱫᱚ ᱤᱧ ᱦᱚᱸ ᱤᱧ ᱥᱮᱫ ᱠᱷᱚᱱ ᱩᱱᱤᱭᱟᱜ ᱱᱟᱨᱟ ᱞᱮᱠᱟᱛᱮ, ᱜᱟᱞᱢᱟᱨᱟᱣ ᱞᱮᱠᱟᱛᱮ ᱤᱧ ᱥᱮᱫ ᱠᱷᱚᱱ ᱤᱧ ᱢᱮᱱ ᱠᱮᱫᱟ, ᱛᱚᱵᱮ ᱟᱢ ᱢᱟ ᱚᱱᱠᱟᱢ, ᱛᱚ ᱤᱧ ᱦᱚᱸᱧ ᱢᱮᱱᱫᱟ, ᱟᱫᱚ ᱵᱟᱵᱚᱱ ᱵᱟᱛᱟᱣᱟ ᱢᱟᱹᱡᱷᱤ ᱛᱷᱟᱱ ᱵᱚᱱ ᱫᱟᱵᱟ, ᱟᱫᱚ ᱵᱟᱵᱚᱱ ᱵᱟᱛᱟᱣᱟ ᱡᱟᱦᱮᱨ ᱛᱷᱟᱱ ᱵᱚᱱ ᱯᱟᱹᱪᱨᱤᱭᱟ᱾ ᱢᱟᱹᱡᱷᱤ ᱛᱷᱟᱱ, ᱡᱟᱦᱮᱨ ᱛᱷᱟᱱ ᱟᱵᱚᱣᱟᱜ, ᱟᱵᱚᱣᱟᱜ᱾ ᱱᱚᱣᱟ ᱞᱮᱠᱟ ᱱᱤᱛᱚᱜ ᱫᱚ ᱟᱛᱳ ᱨᱮ ᱪᱟᱞᱟᱣ ᱠᱟᱛᱮ ᱱᱚᱣᱟ ᱱᱟᱨᱟ ᱥᱚᱸᱜᱮ ᱛᱮ ᱱᱚᱣᱟ ᱟᱵᱚ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱡᱩᱢᱤᱫ ᱵᱟᱠᱷᱮᱬ ᱛᱟᱭᱚᱢ ᱨᱮ ᱱᱚᱣᱟ ᱠᱚᱦᱚᱸ ᱱᱚᱰᱮ ᱢᱟ ᱢᱮᱡᱤᱠᱟᱞ ᱫᱩᱱᱤᱭᱟᱹ ᱨᱮᱱ ᱦᱚᱲ ᱦᱮᱱᱟᱜ ᱠᱚ, ᱱᱚᱣᱟ ᱠᱚ ᱵᱮᱥ ᱟᱵᱚ ᱵᱚᱱ, ᱤᱧ ᱥᱮᱫ ᱠᱷᱚᱱ ᱦᱚᱸ ᱚᱱᱟᱧ ᱢᱮᱱ ᱠᱮᱫᱟ, ᱟᱹᱰᱤ ᱫᱤᱱ ᱜᱚᱞᱯᱚ ᱠᱮᱫᱟ᱾ ᱟᱫᱚ ᱱᱤᱛᱚᱜ ᱫᱚ ᱫᱮᱱ ᱟᱵᱚ ᱱᱤᱛ ᱜᱚᱢᱠᱮ ᱚᱠᱟ ᱢᱮᱱ ᱠᱟᱜ ᱞᱮᱠᱟ ᱵᱚᱱ ᱛᱮ ᱱᱚᱣᱟ ᱛᱷᱤᱨ ᱵᱟᱵᱚᱱ ᱛᱟᱦᱮᱱᱟ᱾ ᱱᱤᱛᱚᱜ ᱢᱟ ᱟᱛᱳ ᱨᱮᱱ ᱜᱮ ᱟᱵᱚᱨᱮᱱ ᱦᱚᱲ ᱢᱮᱱᱟᱜ ᱠᱚ, ᱡᱚᱵ ᱛᱚᱠ ᱟᱛᱳ ᱨᱮ ᱵᱟᱝ ᱥᱩᱫᱷᱟᱹᱨᱚᱜᱼᱟ, ᱵᱷᱳᱴ ᱨᱮ ᱵᱟᱝ ᱥᱩᱫᱷᱟᱹᱨᱚᱜᱼᱟ, ᱛᱚᱵᱮ ᱟᱵᱚ ᱟᱹᱫᱤᱵᱟᱹᱥᱤ ᱫᱚ ᱛᱟᱭᱚᱢ ᱯᱤᱲᱦᱤ ᱞᱟᱹᱜᱤᱫ ᱦᱚᱸ ᱡᱩᱣᱟᱹᱱ ᱠᱩᱲᱤ ᱠᱚᱲᱟ ᱚᱠᱟ ᱜᱷᱟᱴ ᱨᱮᱦᱚᱸ ᱫᱟᱜ ᱧᱩ ᱵᱟᱵᱚᱱ ᱧᱟᱢᱟ᱾ ᱚᱱᱟᱛᱮ ᱱᱤᱛ ᱜᱚᱢᱠᱮᱭᱟᱜ ᱠᱟᱛᱷᱟ ᱵᱟᱵᱚᱱ ᱱᱮᱦᱚᱨ ᱛᱟᱭᱟ, ᱥᱟᱹᱨᱤᱭᱟᱜ ᱡᱟᱭᱜᱟ ᱨᱮᱜᱮ ᱛᱟᱵᱚ ᱱᱚᱣᱟ ᱠᱟᱛᱷᱟ ᱥᱮᱴᱮᱨ ᱠᱟᱛᱮ ᱱᱤᱭᱟᱹ ᱠᱚ ᱠᱟᱛᱷᱟ ᱵᱩᱡᱷᱟᱹᱣ ᱠᱚ ᱛᱮᱜᱮ ᱦᱩᱭᱩᱜ ᱛᱟᱵᱚᱱᱟ᱾ ᱟᱫᱚ ᱢᱟ ᱜᱚᱢᱠᱮ, ᱤᱧ ᱠᱷᱟᱴᱚ ᱛᱮ ᱤᱧ ᱥᱮᱫ ᱠᱷᱚᱡ ᱠᱷᱟᱴᱚ ᱛᱮ ᱢᱟ ᱜᱚᱢᱠᱮ ᱛᱟᱹᱠᱤᱱ ᱥᱚᱸᱜᱮ ᱡᱚᱲᱟᱣ ᱟᱠᱟᱱ ᱡᱚᱛᱚ ᱜᱮ ᱢᱟ ᱥᱮᱸᱜᱮᱞ ᱡᱚᱦᱟᱨ᱾ ᱡᱚᱦᱟᱨ᱾ ᱢᱚᱫᱚᱱ ᱢᱩᱨᱢᱩ ᱜᱚᱢᱠᱮ ᱛᱟᱵᱚ ᱡᱷᱟᱲᱠᱷᱚᱸᱰ ᱥᱟᱱᱛᱟᱲ ᱯᱟᱨᱜᱟᱱᱟ ᱫᱤᱥᱚᱢ ᱠᱷᱚᱱ ᱟᱹᱠᱤᱱᱟᱜ ᱨᱤᱯᱳᱨᱴ ᱟᱨ ᱟᱹᱠᱤᱱᱟᱜ ᱠᱟᱛᱷᱟ ᱟᱵᱚ ᱛᱟᱞᱟ ᱥᱟᱢᱟᱝ ᱨᱮᱠᱤᱱ ᱥᱟᱢᱟᱝ ᱠᱮᱜᱼᱟ᱾ ᱱᱤᱛᱚᱜ ᱱᱚᱜᱼᱚᱭ ᱡᱟᱦᱟᱸ ᱟᱵᱚ ᱥᱮᱸᱜᱮᱞ ᱥᱚᱢᱟᱡᱽ ᱥᱩᱫᱷᱟᱹᱨ ᱥᱚᱵᱷᱟ, ᱱᱚᱣᱟ ᱱᱤᱛᱚᱜ ᱟᱵᱚ ᱜᱚᱴᱟ ᱜᱮ ᱱᱚᱣᱟ ᱥᱚᱵᱷᱟ ᱦᱚᱸ ᱦᱩᱭᱩᱜ ᱫᱚᱨᱠᱟᱨ᱾ ᱟᱨ ᱡᱟᱦᱟᱸ ᱠᱤ ᱛᱮᱦᱮᱧ ᱱᱚᱣᱟ ᱢᱚᱫᱚᱱ ᱢᱩᱨᱢᱩ ᱜᱚᱢᱠᱮ ᱛᱤᱠᱤᱱ ᱦᱚᱸ ᱱᱚᱣᱟ ᱪᱮᱛᱟᱱ ᱨᱮ ᱠᱟᱛᱷᱟ ᱠᱤᱱ ᱞᱟᱹᱭ ᱠᱮᱜᱼᱟ᱾ ᱟᱨ ᱱᱚᱣᱟ ᱥᱚᱵᱷᱟ ᱢᱟᱫᱽᱫᱷᱚᱢ ᱛᱮᱜᱮ ᱱᱩᱠᱩ ᱟᱵᱚ ᱧᱩᱢ ᱦᱟᱞᱟᱝ ᱠᱚᱛᱮ ᱦᱩᱭᱩᱜᱼᱟ ᱱᱚᱣᱟ ᱥᱚᱵᱷᱟ ᱨᱮᱫᱚ᱾ ᱡᱟᱦᱟᱸᱭ ᱠᱚ ᱛᱮᱦᱮᱧ ᱥᱚᱢᱟᱡᱽ ᱥᱩᱫᱷᱟᱹᱨ ᱵᱟᱠᱚ ᱠᱟᱹᱢᱤ ᱠᱟᱱᱟ, ᱱᱩᱠᱩ ᱫᱚ ᱥᱚᱢᱟᱡᱽ ᱥᱟᱞᱟᱜ ᱪᱮᱫ ᱥᱟᱹᱜᱟᱹᱭ ᱜᱮ ᱵᱟᱹᱱᱩᱜ ᱟᱱ ᱛᱟᱠᱚᱣᱟ, ᱥᱚᱢᱯᱚᱨᱠᱚ ᱜᱮ ᱵᱟᱹᱱᱩᱜ ᱟᱱᱟ, ᱞᱮᱱᱟ ᱫᱮᱱᱟ ᱵᱟᱹᱱᱩᱜᱼᱟ᱾ ᱥᱚᱢᱟᱡᱽ ᱨᱮᱱ ᱦᱚᱲ ᱥᱟᱞᱟᱜ ᱦᱚᱸ ᱫᱩᱞᱟᱹᱲ ᱵᱟᱹᱪᱩᱜ ᱟᱱᱟ ᱥᱮ ᱥᱚᱢᱟᱡᱽ ᱯᱨᱚᱛᱤ ᱦᱚᱸ ᱫᱩᱞᱟᱹᱲ ᱵᱟᱹᱪᱩᱜ᱾ ᱚᱱᱟᱛᱮ ᱱᱩᱠᱩ ᱫᱚ ᱥᱩᱫᱷᱟᱹᱨ ᱨᱮᱱᱟᱜ ᱵᱟᱠᱚ ᱠᱟᱛᱷᱟᱭᱮᱜᱼᱟ᱾ ᱟᱨ ᱩᱱᱠᱩ ᱯᱩᱨᱟᱹ ᱧᱩᱢ ᱦᱟᱞᱟᱝ ᱠᱚᱛᱮ ᱦᱩᱭᱩᱜᱼᱟ᱾ ᱡᱟᱦᱟᱸᱭ ᱡᱟᱦᱟᱸᱭ ᱥᱚᱝᱜᱚᱴᱷᱚᱱ ᱠᱟᱱᱟ ᱠᱚ, ᱥᱚᱝᱜᱚᱴᱷᱚᱱ ᱨᱮᱱ ᱡᱟᱦᱟᱸᱭ ᱟᱹᱭᱩᱨᱤᱭᱟᱹ ᱠᱟᱱᱟ ᱠᱚ, ᱵᱟᱠᱷᱟᱱ ᱡᱟᱦᱟᱸᱭ ᱫᱚᱞᱟᱜ ᱨᱮᱱ ᱱᱮᱛᱟ ᱠᱟᱱᱟ ᱠᱚ, ᱥᱚᱢᱟᱡᱽ ᱥᱩᱫᱷᱟᱹᱨ ᱢᱟ ᱱᱩᱠᱩ ᱵᱟᱠᱚ ᱠᱟᱹᱢᱤ ᱠᱟᱱ ᱜᱮᱭᱟ᱾ ᱥᱚᱢᱟᱡᱽ ᱨᱮᱱᱟᱜ ᱡᱟᱦᱟᱸ ᱡᱩᱲᱩ ᱥᱮ ᱚᱫᱷᱤᱠᱟᱨ ᱵᱚ ᱢᱮᱱᱮᱫᱼᱟ, ᱦᱟᱥᱟ ᱵᱷᱟᱥᱟ ᱡᱟᱹᱛᱤ ᱫᱷᱚᱨᱚᱢ, ᱢᱟᱨᱟᱝ ᱵᱩᱨᱩ ᱵᱟᱧᱪᱟᱣ ᱦᱚᱸ ᱱᱩᱠᱩ ᱵᱟᱠᱚ ᱨᱚᱲ ᱠᱟᱱᱟ᱾ ᱮᱱᱠᱷᱟᱱ ᱱᱩᱠᱩ ᱥᱚᱢᱟᱡᱽ ᱞᱟᱹᱜᱤᱫ ᱪᱮᱫ ᱠᱚ ᱠᱟᱹᱢᱤ ᱠᱟᱱᱟ? ᱮᱱᱠᱷᱟᱱ ᱱᱩᱠᱩ ᱫᱚ ᱥᱚᱢᱟᱡᱽ ᱥᱟᱞᱟᱜ ᱠᱚᱱᱥᱤ ᱞᱮᱱᱟ ᱫᱮᱱᱟ ᱜᱮ ᱵᱟᱹᱱᱩᱜ ᱟᱱ ᱛᱟᱠᱚᱣᱟ᱾ ᱱᱚᱣᱟ ᱦᱚᱸ ᱟᱵᱚ ᱯᱨᱚᱛᱮᱠ ᱟᱹᱛᱩ ᱨᱮ ᱱᱚᱣᱟ ᱠᱟᱛᱷᱟ ᱦᱚᱸ ᱥᱮᱱ ᱠᱟᱛᱮ ᱫᱚᱦᱚᱭ ᱫᱚᱨᱠᱟᱨ᱾ ᱱᱩᱠᱩ ᱞᱟᱹᱭ ᱵᱩᱡᱷᱟᱹᱣ ᱟᱠᱚ ᱫᱚᱨᱠᱟᱨ᱾ ᱪᱮᱫᱟᱜ ᱛᱤᱱ ᱵᱷᱳᱨ ᱟᱵᱚ ᱱᱚᱝᱠᱟᱱ ᱞᱟᱡ ᱯᱚᱨᱤᱵᱟᱨ ᱥᱟᱨᱛᱷᱚ ᱞᱟᱹᱜᱤᱫ ᱪᱟᱞᱟᱜ ᱠᱟᱱ ᱥᱚᱝᱜᱚᱴᱷᱚᱱ ᱨᱮᱱ ᱟᱹᱭᱩᱨᱤᱭᱟᱹ ᱠᱚ ᱵᱟᱵᱚᱱ ᱪᱟᱵᱟ ᱠᱚᱣᱟ, ᱱᱚᱣᱟ ᱥᱚᱢᱟᱡᱽ ᱠᱚ ᱪᱟᱵᱟᱭᱟ᱾ ᱱᱚᱣᱟ ᱥᱚᱢᱟᱡᱽ ᱨᱮᱱ ᱦᱚᱲ ᱠᱚ ᱟᱹᱠᱷᱨᱤᱧ ᱠᱚᱜᱮᱭᱟ, ᱜᱚᱡ ᱠᱚᱜᱮᱭᱟ ᱠᱚ, ᱦᱟᱥᱟ ᱵᱷᱟᱥᱟ ᱡᱟᱹᱛᱤ ᱫᱷᱚᱨᱚᱢ ᱠᱚ ᱜᱚᱡ ᱜᱮᱭᱟ᱾ ᱱᱩᱠᱩ ᱫᱚ ᱱᱤᱛᱚᱜ ᱱᱚᱣᱟ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱦᱚᱛᱮ ᱛᱮᱦᱚᱸ ᱱᱩᱠᱩ ᱯᱩᱨᱟᱹ ᱞᱟᱹᱭ ᱫᱚᱨᱠᱟᱨ, ᱟᱨ ᱟᱹᱛᱩ ᱟᱹᱛᱩ ᱨᱮ ᱱᱚᱣᱟ ᱦᱚᱸ ᱯᱨᱚᱪᱟᱨ ᱫᱚᱨᱠᱟᱨ᱾ ᱟᱫᱚ ᱱᱚᱣᱟ ᱠᱚ ᱠᱟᱛᱷᱟ ᱛᱟᱵᱚ ᱟᱵᱚ ᱢᱚᱫᱚᱱ ᱢᱩᱨᱢᱩ ᱜᱚᱢᱠᱮ ᱛᱟᱹᱠᱤᱱ ᱯᱩᱥᱴᱟᱹᱣ ᱥᱟᱺᱦᱤᱡ ᱠᱤᱱ ᱞᱟᱹᱭᱟᱫ ᱵᱚᱱᱟ, ᱡᱟᱦᱟᱸ ᱠᱤ ᱜᱚᱢᱠᱮ ᱛᱟᱹᱠᱤᱱ ᱟᱵᱚ ᱠᱚᱠᱤᱱ ᱞᱟᱹᱭᱟᱫ ᱵᱚᱱ ᱛᱟᱦᱮᱸᱫ᱾ ᱟᱫᱚ ᱢᱟ ᱢᱚᱫᱚᱱ ᱢᱩᱨᱢᱩ ᱜᱚᱢᱠᱮ ᱛᱟᱹᱠᱤᱱᱟᱜ ᱠᱟᱛᱷᱟ ᱟᱨ ᱨᱤᱯᱳᱨᱴ ᱟᱸᱡᱚᱢ ᱛᱟᱭᱚᱢ ᱛᱟᱭᱚᱢ ᱛᱮ ᱟᱵᱚᱨᱮᱱ ᱛᱟᱵᱚ ᱥᱟᱸᱜᱮ ᱞᱤᱰᱟᱨ ᱥᱟᱸᱜᱮ ᱱᱮᱛᱟ ᱠᱚᱣᱟᱜ ᱠᱟᱛᱷᱟ ᱟᱵᱚ ᱵᱚ ᱟᱸᱡᱚᱢᱟ᱾ ᱛᱮᱦᱮᱧᱟᱜ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶ ᱢᱮᱰᱟᱢ ᱥᱩᱢᱤᱛᱨᱟ ᱢᱩᱨᱢᱩ ᱟᱨ ᱮᱭᱟᱭ ᱨᱟᱡᱽ ᱨᱤᱱ ᱥᱮᱸᱜᱮᱞ ᱨᱤᱱ ᱱᱮᱛᱟ ᱠᱟᱨᱡᱚᱠᱚᱨᱛᱟ ᱠᱚ, ᱤᱧ ᱯᱟᱦᱴᱟ ᱥᱮᱫ ᱠᱷᱚᱱ ᱥᱤᱸᱜᱟᱹᱲ ᱥᱮᱸᱜᱮᱞ ᱡᱚᱦᱟᱨ᱾ ᱤᱧ ᱵᱤᱠᱟᱥ ᱥᱮᱸᱜᱮᱞ ᱚᱵᱷᱤᱡᱟᱱ ᱰᱤᱵᱷᱤᱡᱚᱱᱟᱞ ᱥᱚᱵᱷᱟᱯᱚᱛᱤ᱾ ᱟᱫᱚ ᱟᱹᱞᱤᱧ ᱥᱮᱫ ᱠᱷᱚᱱ ᱦᱚᱸ ᱠᱷᱟᱴᱚ ᱢᱟᱪᱷᱟ ᱨᱤᱯᱳᱨᱴ ᱥᱟᱶᱛᱮ ᱟᱵᱚ ᱱᱚᱣᱟ ᱩᱲᱤᱥᱥᱟ ᱨᱮᱱᱟᱜ ᱠᱤᱪᱷᱤ ᱜᱟᱱ ᱠᱟᱛᱷᱟ ᱠᱚ ᱨᱮᱱᱟᱜ ᱞᱤᱧ ᱠᱩᱨᱩᱢᱩᱴᱩ ᱠᱟᱱᱛᱮ᱾ ᱥᱩᱱᱩᱢᱮᱢ ᱫᱩᱞᱟ, ᱩᱱᱠᱩ ᱢᱟ ᱰᱤᱡᱤ ᱵᱟᱞᱟᱢ ᱠᱚᱱᱴᱟᱠᱴ ᱠᱚᱣᱟ ᱥᱮ᱾ ᱤᱧᱟᱹᱜ ᱫᱟᱬᱟ ᱫᱟᱹᱲ ᱰᱤᱡᱮ ᱛᱟᱢ 60 ᱞᱤᱴᱟᱨ᱾ ᱦᱚᱸ ᱜᱚᱢᱠᱮ, ᱟᱸᱡᱚᱢᱚᱜ ᱠᱟᱱᱟ? ᱦᱚᱸ ᱜᱚᱢᱠᱮ, ᱟᱹᱰᱤ ᱵᱮᱥ ᱟᱸᱡᱚᱢᱚᱜ ᱠᱟᱱᱟ, ᱢᱟ ᱨᱚᱲ ᱛᱟᱵᱚᱱ ᱵᱮᱱ᱾ ᱦᱳᱭ, ᱟᱫᱚ ᱡᱟᱦᱟᱸ ᱟᱵᱚ ᱪᱟᱞᱟᱣᱮᱱ 27 ᱛᱟᱹᱨᱤᱠᱷ ᱡᱟᱦᱟᱸ ᱠᱚᱯᱛᱤᱯᱟᱫᱟ ᱵᱞᱚᱠ ᱥᱚᱨᱚᱛ ᱨᱮᱱᱟᱜ ᱠᱮᱥᱯᱟᱲᱟ ᱟᱹᱛᱩ ᱨᱮ ᱡᱟᱦᱟᱸ ᱵᱷᱟᱸᱰᱟᱱ ᱠᱟᱹᱢᱤ ᱦᱚᱨᱟ ᱦᱩᱭ ᱞᱮᱱ, ᱚᱱᱟ ᱡᱟᱦᱟᱸ ᱦᱚᱞᱟᱱᱟᱜ ᱨᱤᱯᱳᱨᱴ ᱞᱮᱠᱟ ᱠᱷᱚᱱ ᱜᱮ ᱟᱨ ᱠᱟᱹᱴᱤᱡ ᱞᱤᱧ ᱞᱟᱹᱭ ᱡᱩᱴᱤᱡ ᱧᱚᱜᱟ ᱡᱮ ᱦᱚᱞᱟ ᱟᱹᱭᱩᱵ ᱥᱩᱫᱷᱟᱹ ᱠᱚ ᱜᱟᱞᱢᱟᱨᱟᱣ ᱠᱮᱜᱼᱟ ᱠᱮᱥᱯᱟᱲᱟ ᱟᱹᱛᱩ ᱨᱮᱱ ᱢᱟᱹᱡᱷᱤ ᱵᱟᱵᱟ ᱥᱟᱞᱟᱜ ᱛᱮ, ᱡᱟᱦᱟᱸ ᱩᱱᱠᱤᱱ SHG group ᱠᱷᱚᱱ ᱦᱚᱸᱠᱚ ᱚᱰᱚᱠ ᱠᱤᱱᱟ ᱢᱮᱱᱛᱮ, ᱚᱱᱟ CRP ᱥᱮᱫ ᱠᱷᱚᱱ ᱦᱚᱸ ᱵᱟᱲᱟᱭᱮᱱᱟ ᱡᱮ ᱱᱩᱭ ᱫᱚ ᱟᱞᱮ ᱵᱟᱞᱮ ᱚᱰᱚᱠ ᱫᱟᱲᱮᱭᱟᱭᱟ᱾ ᱟᱨ ᱡᱟᱦᱟᱸ ᱠᱚ ᱰᱟᱸᱰᱚᱢ ᱟᱨ ᱵᱟᱨᱚᱱ ᱠᱟᱛᱷᱟ ᱠᱚ, ᱰᱟᱸᱰᱚᱢ ᱢᱟ ᱵᱟᱝᱟ, ᱵᱟᱨᱚᱱ ᱠᱟᱛᱷᱟ ᱡᱟᱦᱟᱸ ᱠᱚ ᱨᱚᱲᱮᱫ ᱛᱟᱦᱮᱸᱫ, ᱚᱱᱟ ᱦᱚᱸ ᱟᱠᱚ ᱥᱮᱫ ᱠᱷᱚᱱ ᱫᱚᱠᱚ ᱵᱚᱱᱫᱚ ᱠᱟᱫᱟ, ᱡᱮ ᱱᱩᱭ ᱫᱚ ᱰᱟᱸᱰᱚᱢ ᱦᱚᱸ ᱵᱟᱨᱚᱱ ᱦᱚᱸ ᱵᱟᱵᱚᱱ ᱵᱟᱨᱚᱱ ᱫᱟᱲᱮᱭᱟᱭᱟ᱾ ᱟᱫᱚ ᱩᱱᱠᱩ ᱫᱚᱠᱚ ᱯᱩᱥᱴᱟᱹᱣ ᱠᱮᱜᱼᱟ ᱡᱮ ᱵᱟᱝᱟ, ᱰᱟᱸᱰᱚᱢ ᱦᱚᱸ ᱵᱟᱨᱚᱱ ᱦᱚᱸ ᱵᱟᱭ ᱜᱟᱱᱚᱜᱼᱟ, ᱟᱨ SHG group ᱠᱷᱚᱱ ᱦᱚᱸ ᱟᱵᱚ ᱫᱚ ᱵᱟᱵᱚ ᱚᱰᱚᱠ ᱫᱟᱲᱮᱭᱟᱭᱟ᱾ ᱟᱫᱚ ᱱᱚᱝᱠᱟ ᱟᱠᱚ ᱟᱠᱚ ᱵᱷᱤᱛᱤᱨ ᱨᱮᱜᱮ ᱠᱚ ᱜᱟᱞᱢᱟᱨᱟᱜ ᱠᱟᱱᱟ ᱡᱮ ᱮᱠᱞᱟ ᱛᱚᱠᱲᱟ ᱧᱟᱢ ᱠᱟᱛᱮ ᱱᱩᱠᱤᱱ ᱫᱚ ᱫᱷᱚᱯᱚᱲ ᱵᱚ ᱫᱟᱞ ᱵᱟᱲᱟ ᱧᱚᱜ ᱠᱤᱱᱟ, ᱨᱤᱯᱳᱨᱴ ᱦᱚᱸ ᱢᱟᱱᱮ ᱯᱨᱚᱢᱟᱬ ᱠᱚ ᱟᱞᱚ ᱛᱟᱦᱮᱱ ᱞᱮᱠᱟ᱾ ᱟᱫᱚ ᱱᱚᱝᱠᱟ ᱫᱚ ᱟᱯᱚᱥ ᱨᱮ ᱩᱱᱠᱩ ᱫᱚ ᱩᱱᱠᱤᱱ ᱵᱚᱨᱚ ᱦᱚᱪᱚ ᱞᱮᱠᱟ, ᱫᱷᱚᱢᱠᱟᱱᱤ ᱞᱮᱠᱟᱱᱟᱜ ᱠᱟᱛᱷᱟ ᱠᱚ ᱨᱚᱲᱮᱜᱼᱟ᱾ ᱟᱫᱚ ᱚᱸᱰᱮ ᱠᱷᱚᱱ ᱵᱟᱲᱟᱭᱮᱱᱟ ᱡᱮ ᱵᱟᱝᱟ ᱥᱟᱹᱨᱤᱜᱮ ᱱᱩᱠᱩ ᱦᱚᱸ ᱱᱚᱝᱠᱟᱱᱟᱜ ᱢᱤᱫᱴᱟᱝ ᱯᱟᱹᱦᱤᱞ ᱡᱟᱦᱟᱸ ᱞᱮᱠᱟ ᱢᱤᱫᱴᱮᱡ ᱠᱮᱴᱮᱡ ᱛᱮ ᱰᱟᱸᱰᱚᱢ ᱵᱟᱨᱚᱱ ᱨᱮᱱᱟᱜ ᱠᱟᱛᱷᱟ ᱛᱟᱦᱮᱸ ᱠᱟᱱᱟ, ᱩᱱᱠᱩ ᱥᱮᱫ ᱠᱷᱚᱱ ᱱᱚᱣᱟ ᱦᱚᱸ ᱵᱚᱛᱚᱨ ᱦᱮᱡ ᱮᱱ ᱞᱮᱠᱟᱱ ᱢᱤᱫᱴᱟᱝ ᱠᱟᱛᱷᱟ ᱵᱟᱲᱟᱭᱮᱱᱟ᱾ ᱟᱫᱚ ᱡᱟᱦᱳ, ᱚᱸᱰᱮ ᱤᱱᱠᱟᱹ ᱠᱟᱛᱮ ᱨᱮᱦᱚᱸ ᱩᱱᱠᱤᱱ ᱦᱟᱸᱜ ᱯᱚᱨᱤᱵᱟᱨ ᱱᱤᱛᱚᱜ ᱟᱵᱚ ᱠᱤᱪᱷᱩ ᱥᱟᱱᱛᱚᱱᱟ ᱵᱚ ᱮᱢ ᱟᱠᱟᱫ ᱠᱤᱱᱟ ᱯᱷᱳᱱ ᱯᱷᱟᱱ ᱛᱮ, ᱡᱮ ᱩᱱᱠᱩ ᱫᱚ ᱚᱱᱠᱟᱱᱟᱜ ᱠᱟᱛᱷᱟ ᱠᱚ ᱨᱚᱲ ᱜᱮᱭᱟ, ᱚᱱᱟ ᱠᱟᱛᱷᱟ ᱠᱚᱫᱚ ᱥᱟᱦᱟᱣ ᱞᱟᱦᱟ ᱠᱟᱛᱮ ᱛᱟᱦᱮᱱ ᱵᱤᱱ᱾ ᱟᱨ ᱫᱚᱥᱟᱨ ᱫᱚ ᱱᱚᱣᱟ ᱞᱤᱧ ᱢᱮᱱᱟ, ᱥᱟᱹᱨᱤᱜᱮ ᱟᱹᱫᱤᱵᱟᱹᱥᱤ ᱥᱚᱢᱟᱡᱽ ᱨᱮ ᱡᱟᱦᱟᱸ ᱛᱤᱱᱟᱹᱜ ᱜᱮ ᱢᱟᱨᱮ ᱰᱟᱦᱟᱨ ᱨᱤᱱ ᱦᱚᱲ ᱢᱮᱱᱟᱜ ᱠᱚᱣᱟ, ᱱᱩᱠᱩ ᱫᱚ ᱠᱮᱵᱚᱞ ᱟᱹᱛᱩ ᱵᱷᱤᱛᱨᱤ ᱨᱮ ᱦᱟᱺᱰᱤ ᱪᱮᱛᱟᱱ ᱨᱮ ᱡᱩᱢᱤᱫ, ᱰᱟᱸᱰᱚᱢ ᱪᱮᱛᱟᱱ ᱨᱮ ᱡᱩᱢᱤᱫ, ᱵᱟᱨᱚᱱ ᱪᱮᱛᱟᱱ ᱨᱮ ᱡᱩᱢᱤᱫ, ᱱᱤᱠᱩ ᱟᱠᱚ ᱟᱹᱛᱩ ᱵᱷᱤᱛᱨᱤ ᱨᱮᱜᱮ ᱥᱟᱸᱜᱮ ᱦᱚᱲ ᱡᱩᱢᱤᱫ ᱞᱮᱠᱟ ᱠᱚ ᱧᱮᱞ ᱧᱟᱢᱚᱜ ᱠᱟᱱᱟ᱾ ᱢᱮᱱᱠᱷᱟᱱ ᱱᱚᱣᱟ ᱟᱹᱛᱩ ᱟᱨ ᱦᱟᱱᱟ ᱟᱹᱛᱩ, ᱦᱟᱱᱟ ᱟᱹᱛᱩ ᱟᱨ ᱱᱟᱣᱟ ᱟᱹᱛᱩ, ᱫᱤᱥᱚᱢ ᱡᱟᱠᱟᱛ ᱨᱮᱱ ᱚᱱᱟ ᱰᱟᱸᱰᱚᱢ ᱵᱟᱨᱚᱱ ᱪᱮᱛᱟᱱ ᱨᱮᱦᱚᱸ ᱡᱩᱢᱤᱫ ᱫᱚ ᱵᱟᱹᱱᱩᱜ ᱠᱚᱣᱟ᱾ ᱚᱱᱟ ᱠᱷᱟᱹᱛᱤᱨ ᱩᱱᱠᱩ ᱚᱱᱟ ᱠᱚ ᱵᱤᱪᱟᱹᱨ ᱧᱟᱢ ᱠᱮᱜᱼᱟ, ᱟᱵᱚ ᱱᱚᱣᱟ ᱡᱟᱭᱜᱟ ᱨᱮᱫᱚ ᱚᱠᱚᱭ ᱦᱚᱸ ᱱᱟᱜ ᱵᱟᱠᱚ ᱜᱚᱲᱚ ᱟᱵᱚᱱᱟ᱾ ᱚᱱᱟ ᱠᱷᱟᱹᱛᱤᱨ ᱟᱵᱚ ᱰᱟᱸᱰᱚᱢ ᱵᱟᱨᱚᱱ ᱠᱚᱫᱚ ᱵᱟᱵᱚᱱ ᱠᱟᱹᱢᱤ ᱫᱟᱲᱮᱭᱟᱜᱼᱟ, ᱥᱮ ᱱᱩᱭ SHG group ᱠᱷᱚᱱ ᱦᱚᱸ ᱵᱟᱵᱚᱱ ᱚᱰᱚᱠ ᱫᱟᱲᱮᱭᱟᱜᱼᱟ᱾ ᱟᱫᱚ ᱩᱱᱠᱩ ᱤᱱᱟᱹ ᱪᱮᱛᱟᱱ ᱨᱮ, ᱤᱱᱟᱹ ᱵᱷᱤᱛᱨᱤ ᱨᱮᱜᱮ ᱥᱚᱠᱨᱤᱭᱚ ᱢᱮᱱᱟᱜ ᱠᱚᱣᱟ᱾ ᱡᱟᱦᱟᱸ ᱯᱷᱚᱲᱚ ᱨᱮ ᱚᱱᱟ ᱪᱮᱛᱟᱱ ᱨᱮᱜᱮ ᱵᱟᱠᱷᱟᱱ ᱦᱟᱺᱰᱤ ᱦᱚᱸᱞᱮ ᱵᱟᱧᱪᱟᱣ ᱫᱚᱦᱚᱭᱟ, ᱟᱞᱮ ᱫᱚᱞᱮ ᱰᱟᱸᱰᱚᱢ ᱠᱚᱜᱮᱭᱟ, ᱟᱞᱮ ᱫᱚᱞᱮ ᱵᱟᱨᱚᱱ ᱠᱚᱜᱮᱭᱟ, ᱚᱱᱠᱟᱱᱟᱜ ᱮᱡᱮᱱᱰᱟ ᱥᱟᱵ ᱠᱟᱛᱮ ᱦᱚᱸ ᱵᱟᱠᱚ ᱡᱩᱢᱤᱫᱟ, ᱵᱟᱠᱷᱟᱱ ᱵᱟᱠᱚ ᱛᱤᱸᱜᱩ ᱟᱠᱟᱱᱟ᱾ ᱟᱫᱚ ᱱᱚᱣᱟ ᱵᱷᱩᱞ ᱜᱮᱭᱟ ᱢᱮᱱᱛᱮ ᱟᱠᱚ ᱠᱚ ᱵᱟᱲᱟᱭ ᱫᱟᱲᱮᱭᱟᱜ ᱠᱟᱱ ᱜᱮᱭᱟ, ᱵᱤᱪᱟᱹᱨ ᱫᱟᱲᱮᱭᱟᱜ ᱠᱟᱱᱟ ᱠᱚ᱾ ᱢᱮᱱᱠᱷᱟᱱ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱟᱞᱚᱭ ᱞᱟᱦᱟ ᱫᱟᱲᱮᱭᱟᱜ ᱢᱟ, ᱥᱟᱞᱠᱷᱟᱱ ᱢᱩᱨᱢᱩ ᱜᱚᱢᱠᱮᱭᱟᱜ ᱧᱩᱛᱩᱢ ᱟᱞᱚ ᱞᱟᱦᱟᱜ ᱢᱟ, ᱱᱚᱜᱼᱚ ᱱᱚᱣᱟ ᱠᱚ ᱦᱤᱝᱥᱟᱹ ᱠᱟᱨᱚᱱ ᱛᱮ ᱵᱟᱲᱟᱭ ᱵᱩᱡᱷᱟᱹᱣ ᱠᱟᱛᱮ ᱨᱮᱦᱚᱸ ᱱᱤᱛᱚᱜ ᱥᱟᱸᱜᱮ ᱦᱚᱲ ᱫᱚ ᱛᱷᱤᱨ ᱛᱷᱟᱨ ᱨᱮ ᱢᱮᱱᱟᱜ ᱠᱚᱣᱟ᱾ ᱱᱚᱜᱼᱚᱭ ᱦᱟᱹᱞᱤ ᱜᱮ ᱩᱲᱤᱥᱥᱟ ᱨᱮ CTS ᱥᱚᱨᱵᱷᱮ ᱦᱩᱭᱮᱱᱟ᱾ ᱱᱚᱣᱟ ᱨᱮ ᱥᱟᱸᱜᱮ ᱦᱚᱲ ᱪᱮᱫ ᱠᱚ ᱚᱞ ᱠᱮᱭᱟ ᱵᱟᱠᱚ ᱚᱞ ᱠᱮᱭᱟ, ᱥᱟᱸᱜᱮ ᱦᱚᱲ ᱵᱟᱲᱟᱭ ᱜᱮ ᱵᱟᱹᱱᱩᱜ ᱠᱚᱣᱟ᱾ ᱪᱮᱫ ᱠᱚᱠᱚ ᱤᱫᱤ ᱠᱮᱭᱟ, ᱥᱟᱸᱜᱮ ᱦᱚᱲ ᱵᱟᱲᱟᱭ ᱜᱮ ᱵᱟᱹᱱᱩᱜ ᱠᱚᱣᱟ᱾ ᱡᱟᱦᱟᱸ ᱯᱷᱚᱲᱚ ᱨᱮ ᱚᱱᱟ ᱦᱚᱸ ᱪᱮᱫ ᱫᱷᱚᱨᱚᱢ ᱠᱚ ᱚᱞ ᱟᱠᱟᱱᱟ, ᱪᱮᱫ ᱵᱷᱟᱥᱟ ᱠᱚ ᱚᱞ ᱟᱠᱟᱱᱟ, ᱚᱱᱟ ᱨᱮ ᱚᱱᱟ ᱦᱚᱸ ᱵᱟᱹᱱᱩᱜ ᱠᱚᱣᱟ᱾ ᱟᱫᱚ ᱱᱚᱜᱼᱚ ᱱᱚᱝᱠᱟᱱ ᱢᱟᱹᱡᱷᱤ ᱠᱚ ᱠᱟᱨᱚᱱ ᱛᱮ, ᱱᱚᱜᱼᱚ ᱱᱚᱝᱠᱟᱱ ᱟᱹᱛᱩ ᱨᱮᱱ ᱵᱩᱫᱽᱫᱷᱤᱡᱤᱵᱤ ᱠᱚ ᱠᱟᱨᱚᱱ ᱛᱮ, ᱵᱟᱝ ᱵᱤᱪᱟᱹᱨ ᱠᱟᱨᱚᱱ ᱛᱮ ᱱᱚᱣᱟ ᱠᱚᱦᱚᱸ ᱱᱚᱜᱼᱚ ᱱᱚᱝᱠᱟ ᱜᱮ ᱪᱟᱞᱟᱜ ᱠᱟᱱᱟ᱾ ᱛᱮᱦᱮᱧ ᱜᱮ ᱟᱹᱞᱤᱧ ᱢᱤᱫᱴᱤᱡ ᱠᱩᱞᱤᱭᱟᱱᱟ ᱯᱚᱧᱪᱟᱭᱮᱛ ᱨᱮᱱᱟᱜ ᱯᱟᱹᱛᱤᱦᱤᱸᱡᱟᱹ ᱟᱹᱛᱩ, ᱢᱤᱫᱴᱤᱡ ᱤᱥᱟᱹᱭ ᱫᱷᱚᱨᱚᱢ ᱨᱮᱱᱟᱜ ᱟᱞᱮ ᱦᱟᱛᱚᱢ ᱦᱚᱲ ᱛᱟᱠᱚ ᱚᱲᱟᱜ ᱵᱷᱟᱸᱰᱟᱱ ᱩᱢ ᱞᱮ ᱪᱟᱞᱟᱣ ᱞᱮᱱᱟ᱾ ᱟᱫᱚ ᱟᱹᱰᱤ ᱡᱳᱨᱫᱟᱨ ᱛᱮ ᱢᱤᱫᱴᱤᱡ ᱢᱟᱹᱴᱤ ᱠᱷᱟᱲᱟ ᱨᱤᱱᱤᱡ ᱢᱟᱹᱡᱷᱤ ᱵᱟᱵᱟ ᱪᱟᱹᱢᱯᱟᱹᱭ ᱢᱩᱨᱢᱩ, ᱩᱱᱤ ᱟᱹᱰᱤ ᱵᱤᱨᱩᱫᱷ ᱵᱚᱱᱟᱭ ᱟᱨ ᱟᱹᱰᱤ ᱫᱷᱟᱣ ᱵᱤᱨᱩᱫᱷ ᱟᱠᱟᱫ ᱵᱚᱱ ᱜᱮᱭᱟ᱾ ᱟᱫᱚ ᱩᱱᱤ ᱫᱚ ᱞᱟᱡᱟᱯᱟᱲᱟ ᱩᱠᱩ ᱠᱷᱟᱹᱛᱤᱨ ᱟᱡ ᱫᱚ ᱦᱟᱱᱛᱮ ᱥᱟᱺᱜᱤᱧ ᱧᱚᱜ ᱨᱮ ᱚᱱᱟ ᱤᱥᱟᱹᱭ ᱥᱚᱢᱟᱡᱽ ᱨᱮ ᱦᱟᱸᱰᱮ ᱢᱮᱥᱟ ᱟᱠᱟᱱᱟᱭ᱾ ᱢᱮᱥᱟ ᱨᱮᱱᱟᱜ ᱠᱟᱨᱚᱱ ᱫᱚ ᱩᱱᱤ ᱟᱡᱤᱡ ᱠᱩᱲᱤ ᱜᱤᱫᱽᱨᱟᱹ ᱵᱚᱦᱚᱜ ᱵᱟᱭ ᱠᱟᱹᱢᱤ ᱠᱟᱱ ᱠᱟᱨᱚᱱ ᱛᱮ ᱚᱸᱰᱮ ᱢᱮᱥᱟ ᱠᱟᱛᱮ ᱠᱤᱪᱷᱤ ᱵᱮᱥ ᱧᱚᱜ ᱟᱠᱟᱱ ᱠᱟᱨᱚᱱ ᱛᱮ ᱚᱸᱰᱮ ᱢᱮᱥᱟ ᱟᱠᱟᱱᱟᱭ᱾ ᱩᱱᱤ ᱢᱟᱹᱡᱷᱤ ᱜᱮ ᱱᱚᱣᱟ ᱢᱟᱹᱴᱤ ᱠᱷᱟᱲᱟ ᱟᱹᱛᱩ ᱨᱮᱫᱚ ᱟᱹᱛᱩ ᱦᱚᱲ ᱠᱚᱫᱚᱭ ᱡᱟᱹᱨᱤ ᱪᱟᱵᱟ ᱟᱠᱟᱫ ᱠᱚᱣᱟ᱾ ᱦᱟᱱᱟ ᱵᱟᱠᱷᱟᱱ ᱵᱟᱹᱧ ᱠᱟᱹᱢᱤᱭᱟ, ᱱᱟᱣᱟ ᱵᱟᱠᱷᱟᱱ ᱵᱟᱹᱧ ᱠᱟᱹᱢᱤᱭᱟ, ᱱᱚᱣᱟ ᱵᱟᱠᱷᱟᱱ ᱵᱟᱹᱧ ᱥᱩᱨᱩᱜᱼᱟ, ᱱᱟᱣᱟ ᱵᱟᱠᱷᱟᱱ ᱵᱟᱹᱧ ᱪᱤᱠᱟᱹᱭᱟ, ᱱᱚᱝᱠᱟᱱᱟᱜ ᱢᱤᱫᱴᱟᱝ ᱡᱟᱹᱨᱤ ᱧᱮᱞ ᱧᱟᱢ ᱟᱠᱟᱱᱟ ᱟᱞᱮ ᱯᱨᱮᱡᱮᱱᱴ, ᱤᱧ ᱯᱨᱮᱡᱮᱱᱴ ᱛᱟᱦᱮᱱ ᱛᱩᱞᱩᱡ ᱨᱮ᱾ ᱟᱫᱚ ᱱᱚᱜᱼᱚ ᱱᱚᱝᱠᱟᱱ ᱢᱟᱹᱡᱷᱤ ᱠᱚ ᱠᱟᱨᱚᱱ ᱛᱮ ᱥᱚᱢᱟᱡᱽ ᱨᱮᱫᱚ ᱯᱩᱨᱟᱹ ᱜᱚᱡ ᱩᱛᱟᱹᱨ ᱟᱠᱟᱱ ᱞᱮᱠᱟ ᱢᱮᱱᱟᱜᱼᱟ ᱟᱨ ᱜᱚᱡ ᱟᱠᱟᱱ ᱞᱮᱠᱟ ᱜᱮ᱾ ᱟᱫᱚ ᱡᱟᱦᱳ, ᱜᱚᱢᱠᱮ ᱛᱤᱠᱤᱱᱟᱜ ᱫᱤᱥᱟᱹ ᱱᱤᱨᱫᱮᱥ ᱛᱮ ᱛᱤᱱᱟᱹᱝ ᱜᱟᱱ ᱦᱚᱲ ᱟᱵᱚ ᱠᱷᱩᱵ ᱠᱚᱢ, ᱠᱟᱹᱴᱤᱡ ᱪᱩᱞᱩᱝ ᱦᱚᱲ ᱜᱮ ᱥᱚᱢᱟᱡᱽ ᱪᱮᱛᱟᱱ ᱨᱮ ᱜᱟᱯᱟᱞᱢᱟᱨᱟᱣ, ᱵᱤᱪᱟᱹᱨ, ᱱᱚᱣᱟ ᱠᱚ ᱟᱵᱚ ᱵᱚᱱ ᱦᱩᱭᱮᱜᱼᱟ᱾ ᱵᱟᱠᱷᱟᱱ ᱱᱚᱜᱼᱚᱭ ᱯᱨᱳᱜᱨᱟᱢ ᱠᱚ, ᱵᱟᱠᱷᱟᱱ ᱚᱠᱟ ᱥᱚᱢᱟᱡᱽ, ᱚᱠᱟ ᱥᱚᱝᱜᱚᱴᱷᱚᱱ, ᱪᱮᱫ ᱦᱚᱸ ᱜᱟᱞᱢᱟᱨᱟᱣ ᱵᱟᱭ ᱦᱩᱭᱩᱜ ᱠᱟᱱᱟ᱾ ᱦᱟᱹᱞᱤ ᱜᱮ ᱦᱚᱞᱟ ᱢᱟᱫᱷᱮᱨᱟᱜ ᱯᱨᱳᱜᱨᱟᱢ ᱨᱮ ᱱᱚᱰᱮ ᱢᱳᱦᱚᱱ ᱢᱟᱹᱡᱷᱤ ᱠᱚ ᱦᱚᱦᱚ ᱟᱫᱮᱭᱟ, ᱡᱟᱦᱟᱸ ᱨᱟᱭᱨᱚᱝᱯᱩᱨ ᱰᱟᱦᱟᱨᱰᱤ ᱰᱟᱱᱥ ᱯᱷᱳᱨᱥ, ᱟᱨ ᱩᱱᱤ ᱥᱚᱨᱠᱟᱨ ᱜᱮ ᱚᱱᱟ ᱠᱟᱹᱯᱤ ᱵᱩᱨᱩ ᱠᱚ ᱢᱮᱥᱟ ᱠᱟᱛᱮ ᱥᱟᱛᱴᱤ ᱟᱹᱛᱩ ᱪᱤᱱᱦᱟᱹ ᱮ ᱩᱪᱷᱟᱹᱫᱮᱜᱼᱟ᱾ ᱟᱨ ᱩᱱᱤ ᱥᱚᱨᱠᱟᱨ ᱜᱮ ᱚᱸᱰᱮ ᱦᱚᱦᱚ ᱤᱫᱤ ᱠᱟᱛᱮ 5 ᱠᱳᱴᱤ ᱨᱮ ᱥᱮ 50 ᱠᱳᱴᱤ ᱴᱟᱠᱟ ᱨᱮᱱᱟᱜ ᱚᱞ ᱪᱤᱠᱤ ᱞᱟᱹᱜᱤᱫ ᱵᱤᱞ ᱮ ᱯᱟᱥ ᱟᱠᱟᱫᱼᱟ᱾ ᱟᱫᱚ ᱚᱱᱟ ᱚᱞ ᱪᱤᱠᱤ ᱪᱮᱫ ᱠᱟᱹᱢᱤ ᱨᱮ ᱞᱟᱜᱟᱣ, ᱪᱮᱫ ᱞᱟᱹᱜᱤᱫ 50 ᱠᱳᱴᱤ ᱠᱟᱭ? ᱡᱟᱦᱩ, ᱩᱱᱠᱩ ᱮᱲᱮ ᱵᱩᱞᱟᱹᱣ ᱠᱚ ᱞᱟᱹᱜᱤᱫ, ᱵᱟᱠᱷᱟᱱ ᱡᱟᱦᱟᱱᱟᱜ ᱠᱟᱨᱚᱱ ᱞᱟᱹᱜᱤᱫ ᱜᱮ ᱚᱱᱠᱟᱱᱟᱜ ᱢᱤᱫᱴᱤᱡ ᱜᱷᱳᱥᱚᱱᱟ ᱮᱢ ᱦᱚᱴᱚ ᱟᱠᱟᱫᱼᱟ᱾ ᱟᱫᱚ ᱡᱚᱵ ᱛᱚᱠ ᱟᱵᱚ ᱵᱚᱱ ᱢᱮᱱᱮᱜᱼᱟ ᱥᱟᱱᱛᱟᱲᱤ ᱨᱟᱡᱽᱵᱷᱟᱥᱟ ᱡᱷᱟᱲᱠᱷᱚᱸᱰ ᱨᱮ, ᱟᱨ ᱚᱱᱠᱟᱜᱮ ᱚᱫᱚᱨ ᱡᱟᱦᱟᱸ ᱵᱤᱦᱟᱨ, ᱵᱮᱝᱜᱚᱞ, ᱟᱥᱟᱢ, ᱩᱲᱤᱥᱥᱟ ᱠᱚᱨᱮ ᱥᱮᱠᱮᱱᱰ ᱞᱮᱝᱜᱩᱭᱮᱡᱽ ᱞᱮᱠᱟᱛᱮ ᱵᱟᱭ ᱪᱟᱹᱞᱩᱜᱼᱟ, ᱢᱮᱱᱠᱷᱟᱱ ᱱᱚᱣᱟ ᱚᱞ ᱪᱤᱠᱤ ᱫᱚ ᱵᱟᱭ ᱞᱟᱦᱟᱜ ᱜᱮᱭᱟ᱾ ᱟᱨ ᱚᱞ ᱪᱤᱠᱤ ᱫᱚ ᱪᱤᱠᱟᱹᱭᱟ? ᱱᱚᱣᱟ ᱫᱚ ᱟᱵᱚ ᱯᱩᱥᱴᱟᱹᱣ ᱵᱚ ᱵᱟᱰᱟᱭᱟ᱾ ᱫᱚᱥᱟᱨ ᱚᱱᱠᱟᱜᱮ ᱟᱞᱮ ᱵᱟᱝᱨᱤᱯᱩᱥᱤ ᱵᱞᱚᱠ ᱨᱮᱱᱟᱜ ᱪᱟᱞᱟᱣᱮᱱ 19 ᱮᱯᱨᱤᱞ ᱨᱮ ᱦᱟᱱᱟ ᱵᱩᱨᱩ ᱠᱚᱪᱟ RSS ᱥᱚᱝᱜᱚᱴᱷᱚᱱ ᱥᱮᱫ ᱠᱷᱚᱱ, ᱵᱚᱱᱚᱵᱟᱥᱤ ᱠᱚᱞᱭᱟᱬ ᱟᱥᱨᱚᱢ ᱥᱮᱫ ᱠᱷᱚᱱ ᱵᱳᱭᱴᱷᱚᱠ ᱠᱚ ᱫᱚᱦᱚ ᱞᱮᱫᱼᱟ᱾ ᱮᱠᱷᱮᱱ ᱢᱟᱹᱡᱷᱤ, ᱱᱟᱭᱠᱮ, ᱜᱚᱰᱮᱛ, ᱯᱟᱨᱟᱱᱤᱠ ᱱᱩᱠᱩ ᱠᱚ ᱚᱸᱰᱮ ᱠᱚ ᱡᱟᱣᱨᱟ ᱟᱠᱟᱫ ᱠᱚᱣᱟ᱾ ᱢᱟᱱᱮ ᱥᱟᱛᱴᱤ ᱜᱟᱱ ᱟᱹᱛᱩ ᱨᱮᱱ ᱢᱟᱹᱡᱷᱤ ᱵᱟᱵᱟ ᱥᱟᱶᱛᱮ ᱟᱹᱛᱩ ᱦᱚᱲ ᱠᱚᱠᱚ ᱡᱟᱣᱨᱟ ᱟᱠᱟᱱᱟ᱾ ᱟᱨ ᱩᱱᱠᱩ ᱟᱹᱛᱩ ᱦᱚᱲ ᱪᱟᱣᱞᱮ ᱠᱚ ᱫᱟᱹᱞ ᱠᱚ ᱩᱴᱷᱟᱹᱣ ᱠᱟᱛᱮ ᱮᱠᱫᱚᱢ ᱥᱳᱲᱮ ᱠᱚ ᱪᱚᱸᱫᱟ ᱟᱠᱟᱫᱼᱟ᱾ ᱟᱫᱚ ᱚᱱᱟ ᱯᱨᱳᱜᱨᱟᱢ ᱵᱟᱲᱟᱭ ᱠᱟᱛᱮ ᱟᱹᱞᱤᱧ ᱞᱤᱧ ᱥᱮᱴᱮᱨ ᱞᱮᱱ ᱜᱮᱭᱟ, ᱢᱮᱱᱠᱷᱟᱱ ᱞᱤᱧ ᱛᱟᱭᱚᱢ ᱧᱚᱜ ᱮᱱᱟ᱾ ᱟᱫᱚ ᱪᱮᱫ ᱪᱮᱛᱟᱱ ᱨᱮ ᱜᱟᱯᱟᱞᱢᱟᱨᱟᱣ ᱦᱩᱭᱱᱟ ᱞᱤᱧ ᱠᱩᱞᱤ ᱠᱮᱫ ᱠᱚᱣᱟ, ᱢᱮᱱᱮᱫᱼᱟ ᱠᱚ ᱡᱟᱹᱛᱤ ᱫᱷᱚᱨᱚᱢ᱾ ᱟᱫᱚ ᱞᱤᱧ ᱢᱮᱛᱟ ᱠᱚ ᱠᱟᱱᱟ, ᱵᱚᱱᱚᱵᱟᱥᱤ ᱠᱚᱞᱭᱟᱬ ᱟᱥᱨᱚᱢ ᱢᱟ RSS ᱥᱚᱝᱜᱚᱴᱷᱚᱱ ᱠᱟᱱᱟ, ᱟᱨ ᱩᱱᱤ ᱫᱚ ᱪᱮᱫ ᱞᱮᱠᱟᱨᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱠᱟᱛᱷᱟ ᱫᱚᱭ ᱞᱟᱹᱭᱮᱜᱼᱟ? ᱱᱩᱭ RSS ᱥᱚᱝᱜᱚᱴᱷᱚᱱ ᱢᱟ ᱦᱤᱱᱫᱩ ᱫᱷᱚᱨᱚᱢ ᱨᱤᱱᱤᱡ ᱯᱨᱚᱪᱟᱨᱚᱠ ᱠᱚ ᱠᱟᱱᱟᱭ᱾ ᱟᱨ ᱚᱱᱟ ᱥᱠᱩᱞ ᱨᱮ ᱥᱠᱩᱞ ᱵᱚᱱᱫ ᱠᱟᱛᱮ ᱢᱮᱱᱟᱜᱼᱟ, ᱚᱱᱟᱞᱤᱧ ᱠᱩᱞᱤ ᱠᱮᱫ ᱠᱚᱣᱟ, ᱟᱪᱪᱷᱟ, ᱱᱚᱣᱟ ᱥᱠᱩᱞ ᱨᱮ ᱱᱩᱱᱟᱹᱝ ᱫᱤᱱ ᱵᱚᱱᱫ ᱠᱟᱛᱮ ᱢᱮᱱᱟᱜᱼᱟ, ᱱᱚᱣᱟ ᱪᱮᱛᱟᱱ ᱨᱮᱯᱮ ᱜᱟᱞᱢᱟᱨᱟᱣ ᱞᱮᱫᱼᱟ ᱥᱮ ᱵᱟᱝ? ᱟᱫᱚ ᱠᱚ ᱢᱮᱱᱮᱫᱼᱟ, ᱵᱟᱝ᱾ ᱟᱫᱚ ᱱᱚᱣᱟ ᱡᱤᱱᱤᱥ ᱟᱯᱮ ᱵᱟᱯᱮ ᱜᱟᱞᱢᱟᱨᱟᱣᱟ, ᱟᱹᱨᱤᱪᱟᱹᱞᱤ ᱪᱮᱛᱟᱱ ᱨᱮ, ᱵᱚᱸᱜᱟ ᱵᱩᱨᱩ ᱪᱮᱛᱟᱱ ᱨᱮᱯᱮ ᱜᱟᱞᱢᱟᱨᱟᱣᱟ, ᱮᱱᱠᱷᱟᱱ ᱱᱩᱱᱟᱹᱝ ᱥᱤᱠᱠᱷᱤᱛ ᱡᱤᱣᱤ ᱠᱚ ᱛᱟᱯᱮ ᱛᱟᱦᱮᱱ ᱛᱩᱞᱩᱡ ᱱᱩᱠᱩ RSS ᱟᱜ ᱠᱟᱛᱷᱟ ᱨᱮᱯᱮ ᱪᱟᱞᱟᱜ ᱠᱟᱱᱟ᱾ ᱟᱫᱚ ᱚᱱᱠᱟᱱᱟᱜ ᱠᱚ ᱪᱮᱫ ᱦᱚᱸ ᱵᱟᱠᱚ ᱢᱮᱱ ᱞᱮᱜᱼᱟ, ᱟᱨ ᱤᱱᱟᱹ ᱛᱮᱜᱮ ᱢᱤᱴᱤᱝ ᱦᱚᱸ ᱨᱟᱹᱯᱩᱫ ᱮᱱᱟ᱾ ᱟᱫᱚ ᱤᱱᱟᱹ ᱨᱮᱜᱮ ᱟᱹᱞᱤᱧ ᱞᱤᱧ ᱛᱟᱦᱮᱸᱭᱮᱱᱟ᱾ ᱟᱫᱚ ᱚᱱᱟ ᱫᱚ ᱢᱩᱲ ᱞᱚᱠᱠᱷᱚ ᱫᱚ ᱱᱚᱣᱟ ᱛᱟᱦᱮᱱ ᱠᱟᱱᱟ ᱡᱮ ᱵᱟᱵᱷᱚᱬ ᱠᱩᱸᱰ ᱢᱤᱫᱴᱤᱡ ᱢᱮᱱᱟᱜᱼᱟ, ᱟᱨ ᱚᱸᱰᱮ ᱢᱤᱫᱴᱤᱡ ᱦᱟᱹᱬᱩ ᱠᱚ ᱥᱛᱷᱟᱯᱤᱛ ᱟᱠᱟᱫᱮᱭᱟ᱾ ᱚᱱᱟ ᱮᱨᱤᱭᱟ ᱠᱚᱵᱽᱡᱟᱭ ᱞᱟᱹᱜᱤᱫ ᱱᱩᱠᱩ ᱵᱟᱨᱚᱢᱵᱟᱨ ᱚᱱᱟ ᱮᱨᱤᱭᱟ ᱨᱮᱠᱚ ᱯᱨᱳᱜᱨᱟᱢᱮᱜᱼᱟ᱾ ᱦᱟᱹᱞᱤ ᱜᱮ ᱪᱟᱞᱟᱣᱮᱱ ᱵᱟᱨᱥᱤᱧ ᱯᱩᱨᱵᱚ ᱨᱮ ᱱᱚᱰᱮ ᱵᱟᱝᱨᱤᱯᱚᱥᱤ ᱨᱮ ᱵᱤᱡᱮᱯᱤ ᱨᱤᱱᱤᱡ ᱮᱢᱮᱞᱮ ᱥᱚᱧᱡᱚᱞᱤ ᱢᱩᱨᱢᱩ, ᱩᱱᱤ ᱯᱨᱳᱜᱨᱟᱢ ᱮ ᱫᱚᱦᱚ ᱞᱮᱫᱼᱟ ᱚᱠᱟ ᱵᱟᱝᱨᱤᱯᱚᱥᱤ ᱨᱮ ᱢᱤᱫᱴᱮᱡ ᱡᱟᱭᱜᱟ ᱨᱮ ᱡᱟᱦᱮᱨ ᱮ ᱵᱮᱨᱮᱫ ᱞᱟᱹᱜᱤᱫ᱾ ᱱᱚᱣᱟ ᱤᱫᱤ ᱠᱟᱛᱮ ᱡᱚᱛᱚ ᱢᱟᱹᱡᱷᱤ ᱠᱚᱭ ᱡᱟᱨᱣᱟ ᱞᱮᱫ ᱠᱚᱣᱟ᱾ ᱥᱟᱞᱟᱜ ᱛᱮ ᱞᱟᱹᱭ ᱟᱠᱚ ᱠᱟᱱᱟᱭ, ᱟᱯᱮ ᱢᱟᱹᱡᱷᱤ ᱠᱚ, ᱜᱚᱰᱮᱛ ᱠᱚ, ᱱᱟᱭᱠᱮ ᱠᱚ, ᱟᱯᱮ ᱵᱷᱟᱛᱟ ᱯᱮ ᱧᱟᱢᱟ᱾ ᱟᱫᱚ ᱚᱱᱟ ᱪᱮᱛᱟᱱ ᱨᱮᱦᱚᱸ ᱩᱱᱠᱩ ᱫᱚ ᱯᱟᱹᱛᱭᱟᱹᱣ ᱢᱮᱱᱟᱜ ᱠᱚᱜᱮᱭᱟ, ᱥᱟᱹᱨᱤ ᱱᱚᱣᱟ ᱞᱮ ᱧᱟᱢ ᱜᱮᱭᱟ᱾ ᱟᱫᱚ ᱵᱷᱟᱛᱟ ᱧᱟᱢ ᱠᱷᱟᱱ ᱫᱚ ᱥᱤᱛᱩᱝ ᱨᱮᱦᱚᱸ ᱟᱴᱟᱯ ᱡᱟᱲᱟᱯ ᱦᱟᱲᱟᱢ ᱦᱚᱲ ᱨᱮᱦᱚᱸ ᱩᱱᱠᱩ ᱦᱚᱲ ᱠᱚ ᱥᱮᱴᱮᱨ ᱟᱠᱟᱱ ᱜᱮᱭᱟ᱾ ᱟᱫᱚ ᱱᱚᱜᱼᱚ ᱱᱚᱝᱠᱟ ᱟᱵᱚᱨᱮᱱ ᱦᱚᱲ ᱫᱚ ᱵᱩᱫᱷᱤ ᱵᱮᱥᱟᱜ ᱦᱚᱸ ᱵᱟᱭ ᱵᱤᱪᱟᱹᱨᱟ ᱥᱮ ᱵᱟᱹᱲᱤᱡᱟᱜ ᱦᱚᱸ ᱵᱟᱭ ᱵᱤᱪᱟᱹᱨᱟ, ᱪᱮᱫ ᱞᱟᱹᱜᱤᱫ ᱮ ᱦᱚᱦᱚ ᱟᱞᱮ ᱠᱟᱱᱟ, ᱪᱮᱫ ᱠᱟᱱᱟ ᱩᱫᱽᱫᱮᱥᱥᱚ, ᱱᱚᱣᱟ ᱪᱮᱛᱟᱱ ᱨᱮᱦᱚᱸ ᱵᱤᱪᱟᱹᱨ ᱠᱚᱭ ᱵᱟᱹᱱᱩᱜ ᱛᱟᱠᱚᱣᱟ᱾ ᱟᱫᱚ ᱱᱚᱜᱼᱚ ᱱᱚᱝᱠᱟ ᱥᱚᱢᱟᱡᱽ ᱨᱮᱱᱟᱜ ᱠᱟᱛᱷᱟ ᱢᱮᱱ ᱞᱮᱠᱷᱟᱱ ᱫᱚ ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱛᱮᱜᱮ ᱟᱵᱚᱣᱟᱜ ᱥᱚᱢᱟᱡᱽ ᱫᱚ ᱜᱚᱡ ᱴᱷᱤᱠ ᱟᱠᱟᱱᱟ᱾ ᱟᱨ ᱱᱚᱣᱟ ᱞᱟᱹᱜᱤᱫ ᱦᱚᱸ ᱟᱵᱚ ᱢᱟᱹᱡᱷᱤ ᱠᱚ, ᱜᱚᱰᱮᱛ ᱠᱚ ᱵᱚᱱ ᱜᱟᱯᱟᱞᱢᱟᱨᱟᱣᱮᱫ ᱠᱚᱣᱟ, ᱡᱟᱦᱟᱸ ᱠᱚᱨᱮ ᱧᱟᱢ ᱠᱟᱛᱮ ᱨᱮᱦᱚᱸ, ᱵᱟᱠᱷᱟᱱ ᱡᱟᱦᱟᱸ ᱟᱹᱛᱩ ᱠᱚ ᱪᱟᱞᱟᱣ ᱠᱟᱛᱮ, ᱡᱮ ᱥᱟᱹᱨᱤᱜᱮ ᱟᱵᱚᱨᱮᱱ ᱦᱚᱲ ᱫᱚ ᱰᱟᱹᱝᱨᱤ ᱢᱮᱨᱚᱢ ᱠᱷᱚᱱ ᱦᱚᱸᱵᱚᱱ ᱱᱤᱫᱷᱟᱹᱱ ᱜᱮᱭᱟ᱾ ᱡᱟᱦᱟᱸ ᱯᱷᱚᱲᱚ ᱨᱮ ᱢᱤᱫᱴᱟᱝ ᱜᱚᱲᱟ ᱨᱮ ᱵᱷᱤᱰᱤ ᱟᱨ ᱢᱮᱨᱚᱢ ᱵᱤᱱ ᱫᱚᱦᱚ ᱠᱚ ᱨᱮᱦᱚᱸ, ᱩᱱᱠᱩ ᱡᱩᱫᱤ ᱵᱤᱱ ᱟᱲᱟᱜ ᱠᱚᱣᱟ, ᱩᱱᱠᱩ ᱟᱯᱟᱱ ᱟᱹᱯᱤᱱ ᱜᱮᱠᱚ ᱪᱟᱞᱟᱜᱼᱟ᱾ ᱵᱟᱲᱟᱭᱟᱠᱚ ᱩᱱᱠᱩ ᱫᱚ ᱟᱞᱮ ᱫᱚᱞᱮ ᱵᱷᱤᱰᱤ ᱠᱟᱱᱟ, ᱟᱞᱮ ᱫᱚᱞᱮ ᱢᱮᱨᱚᱢ ᱠᱟᱱᱟ᱾ ᱢᱮᱱᱠᱷᱟᱱ ᱟᱹᱫᱤᱵᱟᱹᱥᱤ ᱥᱟᱱᱛᱟᱲ ᱱᱩᱱᱟᱹᱜ ᱢᱩᱥᱠᱤᱞ ᱨᱮ ᱢᱮᱱᱟᱜ ᱵᱚᱱᱟ᱾ ᱟᱵᱚᱜᱮ ᱤᱥᱟᱹᱭ ᱥᱮᱫ ᱨᱮ, ᱟᱵᱚᱜᱮ ᱢᱩᱥᱞᱤᱢ ᱥᱮᱫ ᱨᱮ, ᱟᱵᱚᱜᱮ ᱦᱤᱱᱫᱩ ᱥᱮᱫ ᱨᱮ, ᱟᱵᱚᱜᱮ ᱟᱵᱚ ᱥᱮᱫ ᱨᱮ, ᱟᱵᱚ ᱟᱵᱚ ᱱᱮᱭᱟᱣ ᱛᱟᱯᱟᱢ ᱨᱮᱜᱮ ᱵᱚᱱ ᱛᱟᱦᱮᱱ ᱠᱟᱱᱟ᱾ ᱟᱫᱚ ᱱᱚᱰᱮ ᱤᱥᱟᱹᱭ ᱫᱷᱚᱨᱚᱢ ᱠᱚ ᱛᱟᱬᱟ ᱟᱠᱟᱱᱟ᱾ ᱛᱤᱱᱟᱹᱜ ᱮᱢ ᱟᱱᱫᱳᱞᱚᱱᱟ, ᱛᱤᱱᱟᱹᱜ ᱮᱢ ᱨᱮᱞᱤᱭᱟ, ᱦᱟᱱᱟ ᱥᱚᱝᱜᱚᱴᱷᱚᱱ ᱨᱮ ᱢᱮᱥᱟᱜᱼᱟ, ᱱᱟᱣᱟ ᱥᱚᱝᱜᱚᱴᱷᱚᱱ ᱨᱮ ᱢᱮᱥᱟᱜᱼᱟ, ᱱᱟᱣᱟᱭ ᱴᱚᱨᱪᱟᱨ ᱢᱮᱭᱟ᱾ ᱯᱨᱚᱵᱷᱩ ᱴᱷᱮᱱ ᱦᱤᱡᱩᱜ ᱢᱮ, ᱱᱚᱰᱮ ᱥᱟᱱᱛᱤ ᱨᱮᱢ ᱛᱟᱦᱮᱱᱟ᱾ ᱟᱫᱚ ᱞᱟᱵᱷ ᱫᱚ ᱦᱟᱹᱱᱠᱩᱣᱟᱜ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱥᱚᱢᱚᱭ ᱨᱮᱱᱟᱜ ᱠᱟᱛᱷᱟ ᱡᱟᱦᱟᱸ ᱛᱤᱱᱟᱹᱜ ᱱᱚᱣᱟ ᱩᱲᱤᱥᱥᱟ ᱨᱮᱱᱟᱜ ᱞᱤᱧ ᱵᱟᱲᱟᱭ ᱵᱟᱲᱟ ᱠᱮᱜᱼᱟ᱾ ᱫᱚᱥᱟᱨ ᱢᱩᱪᱟᱹᱫ ᱨᱮᱫᱚ ᱱᱚᱣᱟ ᱞᱤᱧ ᱢᱮᱱᱮᱜᱼᱟ ᱡᱮ ᱟᱹᱰᱤ ᱫᱤᱱ ᱠᱷᱚᱱ ᱢᱮᱢᱳᱨᱟᱱᱰᱟᱢ ᱮᱢ ᱦᱚᱸ ᱵᱚᱱᱫᱚ ᱟᱠᱟᱱᱟ᱾ ᱟᱫᱚ ᱵᱞᱚᱠ ᱣᱟᱭᱤᱡ ᱦᱩᱭᱩᱜ ᱠᱤ ᱰᱤᱥᱴᱨᱤᱠᱴ ᱣᱟᱭᱤᱡ ᱦᱩᱭᱩᱜ, ᱥᱟᱨᱱᱟ ᱫᱷᱚᱨᱚᱢ ᱠᱳᱰ ᱪᱮᱛᱟᱱ ᱨᱮ ᱫᱚᱥᱨᱟ ᱦᱩᱱᱟᱹᱝ ᱥᱟᱛ ᱨᱟᱡᱽ ᱠᱷᱚᱱ ᱜᱮ ᱢᱮᱢᱳᱨᱟᱱᱰᱟᱢ ᱢᱤᱫᱴᱤᱡ ᱚᱞ ᱠᱟᱛᱮ ᱵᱚᱱ ᱮᱢ ᱨᱮᱦᱚᱸ, ᱠᱚᱢ ᱦᱚᱲ ᱦᱩᱭᱩᱜ, ᱥᱟᱸᱜᱮ ᱦᱚᱲ ᱦᱩᱭᱩᱜ, ᱥᱳᱥᱟᱞ ᱢᱤᱰᱤᱭᱟ ᱨᱮ ᱵᱟᱠᱷᱟᱱ ᱫᱚ ᱯᱮᱯᱟᱨ ᱢᱤᱰᱤᱭᱟ ᱠᱚᱨᱮ ᱪᱟᱨᱪᱟ ᱞᱟᱹᱜᱤᱫ, ᱵᱟᱠᱷᱟᱱ ᱫᱚ ᱤᱞᱮᱠᱴᱨᱚᱱᱤᱠ ᱢᱤᱰᱤᱭᱟ ᱠᱚᱨᱮ ᱪᱟᱨᱪᱟ ᱞᱟᱹᱜᱤᱫ ᱛᱮ ᱢᱮᱢᱳᱨᱟᱱᱰᱟᱢ ᱮᱢ ᱞᱮᱠᱷᱟᱱ ᱴᱷᱤᱠᱚᱜᱼᱟ᱾ ᱟᱹᱰᱤ ᱫᱤᱱ ᱵᱚᱱᱫᱚ ᱦᱩᱭ ᱮᱱᱟ᱾ ᱱᱤᱭᱟᱹᱜᱮ ᱟᱹᱞᱤᱧᱟᱜ ᱢᱤᱫᱴᱮᱡ ᱱᱮᱦᱚᱨ ᱞᱮᱠᱟ ᱛᱟᱦᱮᱸ ᱧᱚᱜ ᱮᱱᱟ᱾ ᱟᱨ ᱫᱚᱥᱟᱨ ᱫᱚ ᱟᱵᱚ ᱦᱤᱡᱩᱜ ᱠᱟᱱ 30 ᱡᱩᱱ ᱥᱴᱮᱴ ᱣᱟᱭᱤᱡ ᱥᱮ ᱟᱵᱚ ᱢᱤᱫᱴᱤᱡ ᱡᱟᱭᱜᱟ ᱨᱮᱵᱚ ᱯᱨᱳᱜᱨᱟᱢᱟ, ᱱᱤᱭᱟᱹ ᱢᱤᱫᱴᱤᱡ ᱪᱮᱫ ᱞᱮᱠᱟᱨᱮ ᱚᱱᱟ ᱪᱮᱛᱟᱱ ᱨᱮᱵᱚ ᱜᱟᱞᱢᱟᱨᱟᱣ ᱧᱚᱜ ᱠᱷᱟᱱ ᱴᱷᱤᱠᱚᱜᱚᱜᱼᱟ᱾ ᱱᱤᱭᱟᱹ ᱠᱤᱱ ᱵᱟᱨᱭᱟ ᱪᱮᱛᱟᱱ ᱨᱮ ᱜᱟᱞᱢᱟᱨᱟᱣ ᱞᱮᱱᱠᱷᱟᱱ ᱱᱟᱯᱟᱭ ᱠᱚᱜᱼᱟ ᱟᱹᱞᱤᱧ ᱥᱮᱫ ᱠᱷᱚᱱ᱾ ᱟᱫᱚ ᱢᱟ ᱱᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱱᱚᱰᱮ ᱞᱤᱧ ᱫᱚᱦᱚᱭᱮᱫᱼᱟ᱾ ᱥᱟᱱᱟᱢ ᱠᱚ ᱫᱚᱦᱲᱟ ᱛᱮ ᱢᱩᱪᱟᱹᱫ ᱨᱮ ᱡᱚᱦᱟᱨ᱾ ᱡᱚᱦᱟᱨ᱾ ᱥᱮᱸᱜᱮᱞ ᱯᱨᱮᱥᱤᱰᱮᱱᱴ, ᱵᱟᱨᱤᱯᱚᱫᱟ ᱡᱤᱭᱚᱱ, ᱵᱟᱨᱤᱯᱚᱫᱟ ᱥᱚᱵ ᱰᱤᱵᱷᱤᱡᱚᱱᱟᱞ ᱠᱚᱢᱤᱴᱤ ᱯᱟᱦᱴᱟ ᱠᱷᱚᱱ ᱛᱟᱵᱚ ᱡᱟᱦᱟᱸ ᱵᱤᱠᱟᱥ ᱪᱚᱱᱫᱨᱚ ᱦᱮᱢᱵᱨᱚᱢ, ᱟᱹᱠᱤᱱᱟᱜ ᱠᱟᱛᱷᱟ ᱨᱤᱯᱳᱨᱴ ᱵᱚᱱ ᱟᱸᱡᱚᱢ ᱠᱮᱜᱼᱟ᱾ ᱟᱫᱚ ᱢᱟ ᱱᱤᱭᱟᱹ ᱯᱚᱨᱮ ᱛᱟᱵᱚ ᱟᱵᱚᱨᱤᱱ ᱥᱟᱸᱜᱮ ᱱᱮᱛᱟ ᱠᱚ ᱟᱯᱮ ᱠᱚᱣᱟᱜ ᱠᱟᱛᱷᱟ ᱯᱟᱹᱨᱤ ᱵᱚ ᱟᱸᱡᱚᱢᱟ᱾ ᱥᱟᱱᱟᱢ ᱠᱚᱜᱮ ᱡᱚᱦᱟᱨ᱾ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱ, ᱥᱮᱸᱜᱮᱞ ᱴᱤ, ᱠᱩᱥᱢᱤ ᱵᱞᱚᱠ, ᱯᱟᱨᱜᱟᱱᱟ᱾ ᱯᱩᱭᱞᱩ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ ᱟᱨ ᱛᱨᱤᱯᱩᱨᱟ, ᱵᱟᱦᱨᱮ ᱫᱤᱥᱚᱢ ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱟᱱᱛᱟᱲ ᱥᱮᱸᱜᱮᱞ ᱥᱟᱶᱛᱟ ᱤᱧ ᱯᱟᱦᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱛᱮᱦᱮᱧ ᱥᱚᱢᱟᱡᱽ ᱥᱩᱫᱷᱟᱹᱨ ᱠᱟᱹᱢᱤ ᱦᱚᱨᱟ ᱦᱤᱥᱟᱹᱵ ᱛᱮ ᱨᱟᱭᱨᱚᱝᱯᱩᱨ ᱡᱳᱱ ᱨᱮᱭᱟᱜ ᱠᱩᱥᱢᱤ ᱵᱞᱚᱠ ᱠᱟᱫᱩᱣᱟᱲᱮ ᱥᱟᱨᱡᱚᱢᱰᱤ ᱱᱚᱣᱟ ᱟᱹᱞᱤᱧᱟᱜ ᱟᱹᱛᱩ ᱨᱮᱜᱮ ᱥᱟᱹᱞᱠᱷᱩ ᱥᱚᱨᱮᱱ ᱟᱨ ᱟᱹᱞᱤᱧ ᱢᱤᱫᱴᱤᱡ ᱯᱚᱨᱤᱵᱟᱨ ᱞᱤᱧ ᱪᱟᱞᱟᱣᱮᱱᱟ ᱟᱹᱫᱩᱨ ᱥᱚᱨᱮᱱ ᱚᱲᱟᱜ᱾ ᱟᱫᱚ ᱚᱸᱰᱮ ᱯᱮᱭᱟ ᱯᱚᱨᱤᱵᱟᱨ ᱨᱤᱱ ᱟᱠᱚ ᱠᱚ ᱫᱩᱲᱩᱵ ᱡᱟᱣᱨᱟ ᱟᱠᱟᱱᱟ᱾ ᱟᱫᱚ ᱚᱸᱰᱮ ᱜᱮᱞᱤᱧ ᱥᱮᱴᱮᱨ ᱮᱱᱟ᱾ ᱟᱨ ᱠᱩᱲᱤ ᱠᱚᱦᱚᱸ ᱠᱚ ᱛᱟᱦᱮᱸ ᱠᱟᱱᱟ, ᱠᱚᱲᱟ ᱫᱚ ᱠᱚᱢ ᱜᱮ᱾ ᱟᱫᱚ ᱠᱟᱛᱷᱟ ᱜᱟᱯᱟᱞᱢᱟᱨᱟᱣ ᱟᱯᱮ ᱴᱷᱮᱱ ᱞᱤᱧ ᱟᱹᱜᱩ ᱟᱠᱟᱫᱼᱟ, ᱛᱚ ᱫᱩᱲᱩᱵ ᱠᱟᱛᱮᱫ ᱟᱵᱚ ᱠᱤᱪᱷᱤ ᱵᱚ ᱜᱟᱯᱟᱞᱢᱟᱨᱟᱣ ᱧᱚᱜᱚᱜᱼᱟ᱾ ᱟᱫᱚ ᱜᱤᱫᱽᱨᱟᱹ ᱯᱤᱫᱽᱨᱟᱹ ᱢᱟ ᱱᱚᱜᱼᱚᱭ ᱥᱠᱩᱞ ᱠᱚᱞᱮᱡᱽ ᱠᱚᱠᱚ ᱪᱟᱞᱟᱜ ᱠᱟᱱ ᱜᱮᱭᱟ ᱛᱟᱯᱮ, ᱟᱨ ᱚᱱᱟ ᱨᱮᱭᱟᱜ ᱡᱤᱢᱟᱹ ᱫᱟᱭᱤᱛᱛᱚ ᱢᱟ ᱟᱯᱮ ᱡᱚᱛᱚᱣᱟᱜ ᱜᱮᱯᱮ ᱦᱟᱛᱟᱣᱮᱫᱼᱟ, ᱵᱮᱥ ᱵᱟᱹᱲᱤᱡ ᱮᱢᱟᱱ ᱛᱮᱢᱟᱱ ᱡᱚᱛᱚᱣᱟᱜ ᱜᱮ, ᱴᱤᱠᱤ ᱱᱤᱠᱤ ᱠᱷᱚᱨᱪᱚ ᱯᱚᱛᱨᱚ ᱡᱚᱛᱚᱣᱟᱜ ᱞᱮᱠᱟ ᱜᱮ᱾ ᱢᱮᱱᱠᱷᱟᱱ ᱱᱚᱜᱼᱚᱭ 1 ᱠᱷᱚᱱ 5 ᱛᱟᱹᱨᱤᱠᱷ CTS, ᱢᱟᱱᱮ ᱥᱚᱨᱵᱷᱮ ᱦᱩᱭᱱᱟ, ᱢᱟᱥᱴᱟᱨ ᱠᱚ ᱚᱲᱟᱜ ᱯᱤᱪᱷᱤ ᱠᱚ ᱵᱚᱞᱚᱭᱮᱱ ᱜᱮᱭᱟ᱾ ᱟᱫᱚ ᱱᱚᱣᱟ ᱠᱚᱨᱮᱱᱟᱜ ᱠᱟᱛᱷᱟ ᱫᱚ ᱪᱮᱫ ᱠᱚᱯᱮ ᱵᱟᱰᱟᱭ ᱵᱩᱡᱷᱟᱹᱣ ᱵᱤᱪᱟᱹᱨ ᱞᱟᱜᱼᱟ ᱪᱮ ᱵᱟᱝᱟ? ᱟᱫᱚ ᱵᱟᱝᱟ, ᱩᱱᱟᱹᱜ ᱫᱚ ᱵᱟᱝᱜᱮ, ᱵᱟᱞᱮ ᱵᱟᱰᱟᱭ ᱵᱤᱪᱟᱹᱨ ᱞᱟᱜᱼᱟ᱾ ᱥᱮᱭ ᱟᱫᱷᱟᱨ ᱠᱟᱨᱰ, ᱧᱩᱛᱩᱢ ᱠᱚ ᱮᱢᱟᱱ ᱠᱚ ᱱᱤᱱᱟᱹ ᱠᱚᱠᱚ ᱤᱫᱤ ᱠᱮᱜᱼᱟ ᱟᱨ ᱠᱚ ᱪᱟᱞᱟᱣᱮᱱᱟ᱾ ᱵᱟᱯᱮ ᱠᱩᱞᱤ ᱞᱮᱫ ᱠᱚᱣᱟ ᱪᱮ ᱟᱠᱚ ᱦᱚᱸ ᱵᱟᱠᱚ ᱞᱟᱹᱭ ᱞᱟᱜᱼᱟ᱾ ᱟᱫᱚ ᱦᱳᱭ, ᱩᱱᱟᱹᱜ ᱫᱚ ᱵᱟᱞᱮ ᱵᱟᱰᱟᱭ ᱟᱠᱟᱫ᱾ ᱟᱫᱚ ᱞᱮ ᱢᱮᱱᱟ, ᱚᱱᱟ ᱵᱷᱤᱛᱨᱤ ᱨᱮ ᱟᱹᱰᱤ ᱢᱟᱨᱟᱝ ᱠᱟᱛᱷᱟ ᱠᱟᱹᱦᱱᱤ ᱢᱮᱱᱟᱜᱼᱟ᱾ ᱪᱤᱠᱟᱹᱛᱮ ᱟᱹᱞᱤᱧ ᱫᱚ ᱱᱚᱣᱟ ᱵᱟᱰᱟᱭ ᱵᱩᱡᱷᱟᱹᱣ ᱠᱟᱛᱮᱫ ᱟᱹᱞᱤᱧ ᱞᱤᱧ ᱵᱷᱩᱸᱡᱟᱹᱣ ᱟᱠᱟᱫᱼᱟ, ᱟᱹᱞᱤᱧ ᱠᱟᱹᱢᱤ ᱠᱟᱱᱟ, ᱟᱹᱞᱤᱧ ᱫᱤᱥᱚᱢ ᱛᱟᱞᱟᱨᱤᱧ ᱥᱚᱫᱚᱨᱮᱜᱼᱟ᱾ ᱤᱱᱟᱹᱠᱷᱟᱱ ᱪᱮᱫ ᱦᱚᱸ ᱚᱱᱠᱟ ᱢᱟ ᱱᱟᱦᱟᱜ ᱵᱟᱠᱚ ᱠᱩᱞᱤ ᱞᱮᱫ ᱠᱚᱣᱟ᱾ ᱟᱫᱚ ᱚᱱᱟ ᱨᱮᱭᱟᱜ ᱢᱟᱨᱟᱝ ᱠᱟᱛᱷᱟ ᱫᱚ ᱦᱩᱭᱩᱜ ᱠᱟᱱᱟ ᱵᱷᱟᱥᱟ, ᱡᱟᱹᱛᱤ ᱟᱨ ᱫᱷᱚᱨᱚᱢ ᱨᱮᱭᱟᱜ ᱠᱟᱛᱷᱟ ᱦᱚᱸ ᱥᱚᱨᱵᱷᱮ ᱫᱚ ᱢᱮᱱᱟᱜ ᱜᱮᱭᱟ᱾ ᱟᱫᱚ ᱱᱚᱣᱟ ᱡᱩᱫᱤ ᱵᱟᱝ ᱠᱩᱞᱤ ᱠᱟᱛᱮᱫ ᱠᱚ ᱚᱞᱟ, ᱤᱱᱟᱹᱠᱷᱟᱱ ᱫᱚ ᱟᱠᱚᱣᱟᱜ ᱢᱚᱱ ᱠᱩᱥᱤ ᱦᱤᱥᱟᱹᱵ ᱪᱮᱫ ᱠᱚ ᱚᱞᱟ ᱠᱚ, ᱚᱞᱟ ᱠᱚ᱾ ᱟᱫᱚ ᱟᱵᱚ ᱫᱚ ᱟᱵᱚᱣᱟᱜ ᱢᱚᱱ ᱦᱤᱥᱟᱹᱵ ᱥᱟᱨᱱᱟ ᱫᱷᱚᱨᱚᱢ ᱵᱚ ᱢᱮᱱᱮᱜᱼᱟ, ᱟᱫᱚ ᱥᱟᱨᱱᱟ ᱫᱷᱚᱨᱚᱢ ᱮ ᱚᱞᱮᱜᱼᱟ ᱪᱮ ᱦᱤᱱᱫᱩ ᱫᱷᱚᱨᱚᱢᱮ ᱚᱞᱮᱜᱼᱟ, ᱚᱱᱟ ᱦᱚᱸ ᱵᱟᱰᱟᱭ ᱵᱩᱡᱷᱟᱹᱣ ᱪᱤᱱᱦᱟᱹ ᱪᱤᱨᱜᱟᱹᱞ ᱵᱟᱹᱱᱩᱜᱼᱟ᱾ ᱢᱮᱱᱠᱷᱟᱱ ᱟᱵᱚ ᱫᱚᱵᱚ ᱜᱟᱹᱰᱤᱭᱟᱱ ᱠᱟᱱᱟ, ᱵᱮᱥ ᱵᱟᱹᱲᱤᱡ ᱵᱷᱟᱹᱜᱤ ᱞᱮᱠᱟ ᱵᱤᱪᱟᱹᱨ ᱛᱮ ᱦᱩᱭ ᱟᱵᱚᱱᱟ, ᱟᱨ ᱵᱟᱠᱷᱟᱱ ᱫᱩᱥᱤᱫᱟᱨ ᱫᱚ ᱟᱵᱚ ᱜᱮ᱾ ᱜᱤᱫᱽᱨᱟᱹ ᱯᱤᱫᱽᱨᱟᱹ ᱵᱤᱫᱟᱹᱞ ᱟᱵᱚ ᱟᱹᱰᱤ ᱢᱟᱨᱟᱝ ᱫᱷᱚᱝᱥᱚ ᱵᱚ ᱠᱟᱹᱢᱤ ᱠᱮᱜᱼᱟ᱾ ᱟᱫᱚ ᱱᱚᱜᱼᱚᱭ ᱫᱷᱚᱨᱚᱢ ᱨᱮᱭᱟᱜ ᱦᱚᱲ ᱞᱮᱠᱷᱟ ᱥᱮᱱᱥᱟᱥ ᱮᱢᱟᱱ ᱛᱮᱢᱟᱱ ᱠᱚ ᱢᱟᱱᱮ ᱱᱟᱦᱟᱜ ᱥᱮᱫᱟᱭ ᱠᱷᱚᱱ ᱦᱩᱭᱩᱜ ᱠᱟᱱᱟ ᱟᱨ ᱱᱤᱛᱚᱜ ᱫᱷᱟᱹᱨᱤᱡ ᱦᱚᱸ ᱦᱩᱭᱩᱜ ᱠᱟᱱ ᱜᱮᱭᱟ᱾ ᱟᱫᱚ ᱱᱚᱜᱼᱚ ᱱᱚᱝᱠᱟ ᱢᱟᱥᱴᱚᱨ ᱛᱩᱞᱩᱡ ᱛᱮ ᱠᱟᱹᱴᱤᱡ ᱱᱤᱛᱚᱜ ᱡᱩᱫᱤ ᱵᱟᱵᱚ ᱪᱮᱸᱜᱷᱟ ᱪᱤᱨᱜᱟᱹᱞᱟ, ᱢᱩᱥᱠᱤᱞ ᱜᱮᱭᱟ᱾ ᱱᱚᱣᱟ ᱦᱚᱸ ᱟᱵᱚ ᱥᱩᱫᱷᱟᱹᱨ ᱵᱟᱠᱷᱨᱟ ᱫᱚ ᱟᱹᱛᱩ ᱨᱮ ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱱᱚᱰᱮ ᱢᱟ ᱟᱵᱚ ᱢᱟ ᱪᱮᱫ ᱦᱚᱸ ᱵᱟᱠᱚ ᱞᱟᱹᱭ ᱟᱵᱚᱱ ᱠᱟᱱᱟ᱾ ᱤᱱᱟᱹᱠᱷᱟᱱ ᱢᱟᱹᱡᱷᱤ ᱦᱚᱸ ᱵᱟᱭ ᱵᱟᱰᱟᱭᱟ, ᱟᱨ ᱵᱟᱠᱷᱟᱱ ᱱᱩᱭᱟᱜ ᱦᱚᱸ ᱪᱤᱨᱜᱟᱹᱞ ᱜᱟᱞᱚᱪ ᱦᱚᱸ ᱵᱟᱭ ᱫᱚᱦᱚᱭᱟ, ᱢᱟᱱᱮ ᱫᱚ ᱱᱚᱣᱟ ᱥᱚᱢᱟᱡᱽ ᱜᱮ ᱧᱩᱛᱟᱹᱛ᱾ ᱟᱫᱚ ᱱᱚᱣᱟ ᱢᱟ ᱱᱚᱜᱼᱚᱭ ᱡᱟᱦᱟᱸ ᱞᱮᱠᱟ ᱪᱟᱞᱟᱜ ᱠᱟᱱᱟ, ᱚᱱᱟ ᱥᱟᱶᱛᱮ ᱱᱚᱜᱼᱚᱭ ᱦᱟᱥᱟ ᱨᱮᱭᱟᱜ ᱠᱟᱛᱷᱟ, ᱟᱵᱚ ᱮᱨᱤᱭᱟ ᱨᱮ ᱱᱚᱜᱼᱚᱭ ᱜᱚᱴᱟ ᱯᱟᱲᱟ ᱠᱚ ᱞᱟᱜᱟᱭᱮᱫ ᱵᱚᱱᱟ, ᱥᱚᱨᱠᱟᱨ ᱠᱟᱹᱨᱠᱷᱟᱱᱟ ᱧᱩᱛᱩᱢ ᱛᱮ ᱞᱟᱜᱟᱭᱮᱫ ᱵᱚᱱᱟ᱾ ᱟᱵᱚ ᱦᱚᱸ ᱡᱩᱫᱤ ᱱᱚᱰᱮ ᱠᱚ ᱞᱟᱜᱟ ᱵᱚᱱᱟ, ᱤᱱᱟᱹᱠᱷᱟᱱ ᱪᱮᱫ ᱱᱚᱣᱟ ᱨᱮᱭᱟᱜ ᱠᱟᱛᱷᱟ ᱵᱚ ᱜᱟᱞᱚᱪ ᱵᱤᱪᱟᱹᱨ ᱠᱟᱛᱮ ᱵᱚ ᱴᱷᱟᱹᱣᱠᱟᱹ ᱫᱟᱲᱮᱭᱟᱜᱼᱟ? ᱱᱚᱣᱟ ᱨᱮᱭᱟᱜ ᱦᱚᱸ ᱟᱹᱛᱩ ᱛᱟᱞᱟ, ᱥᱟᱶᱛᱟ ᱛᱟᱞᱟᱨᱮ ᱜᱟᱞᱚᱪ ᱵᱟᱭ ᱦᱩᱭᱩᱜ ᱠᱟᱱᱟ᱾ ᱟᱨ ᱵᱚᱱ ᱢᱮᱱᱫᱟ ᱟᱵᱚ ᱫᱚ ᱥᱟᱱᱛᱟᱲ ᱵᱷᱟᱥᱟ ᱠᱟᱱᱟ ᱵᱚᱱ᱾ ᱩᱲᱤᱭᱟ, ᱦᱤᱱᱫᱤ, ᱛᱮᱞᱜᱩ, ᱛᱟᱢᱤᱞ ᱵᱷᱟᱥᱟ ᱫᱚ ᱥᱚᱨᱠᱟᱨᱟᱜ ᱵᱟᱡᱮᱴ ᱯᱟᱥ ᱠᱟᱛᱮ ᱥᱠᱩᱞ, ᱠᱚᱞᱮᱡᱽ ᱮᱢᱟᱱ ᱛᱮᱢᱟᱱ ᱨᱮ ᱪᱟᱹᱞᱩᱭᱮᱫᱟᱭ, ᱚᱱᱟ ᱵᱟᱧᱪᱟᱣ ᱵᱟᱠᱷᱨᱟ ᱫᱚ ᱟᱵᱚ ᱢᱮᱱᱟᱜ ᱵᱚᱱᱟ᱾ ᱢᱮᱱᱠᱷᱟᱱ ᱟᱵᱚᱣᱟᱜ ᱥᱟᱱᱛᱟᱲ ᱵᱷᱟᱥᱟ ᱟᱵᱚᱭᱤᱡ ᱥᱚᱨᱠᱟᱨ ᱟᱵᱚ ᱵᱟᱭ ᱞᱟᱹᱜᱩᱭᱮᱫᱼᱟ᱾ ᱢᱮᱱᱠᱷᱟᱱ ᱱᱚᱣᱟ ᱦᱚᱸ ᱵᱟᱵᱚ ᱵᱤᱪᱟᱹᱨ ᱟᱠᱟᱫᱼᱟ᱾ ᱢᱮᱱᱠᱷᱟᱱ ᱟᱹᱰᱤ ᱛᱮᱫ ᱜᱮᱵᱚ ᱜᱩᱞᱟᱹᱢ ᱟᱠᱟᱱᱟ᱾ ᱟᱫᱚ ᱱᱚᱣᱟ ᱥᱚᱢᱚᱥᱥᱟ ᱠᱷᱚᱱ ᱥᱩᱫᱷᱟᱹᱨᱚᱜ ᱵᱟᱠᱷᱨᱟ ᱫᱚ ᱢᱟᱨᱮ ᱩᱭᱦᱟᱹᱨ ᱢᱟᱨᱮ ᱰᱟᱦᱟᱨ ᱨᱮ ᱱᱤᱛᱚᱜ ᱢᱟᱹᱡᱷᱤ ᱠᱚ ᱪᱮ ᱱᱟᱭᱠᱮ ᱠᱚ, ᱯᱟᱨᱜᱟᱱᱟ ᱠᱚ ᱡᱟᱦᱟᱸ ᱢᱮᱱᱟᱜ ᱠᱚᱣᱟ, ᱱᱩᱠᱩ ᱫᱚ ᱢᱟᱨᱮ ᱩᱭᱦᱟᱹᱨ ᱢᱟᱨᱮ ᱰᱟᱦᱟᱨ ᱨᱮ ᱮᱠᱫᱚᱢ ᱧᱩᱛᱟᱹᱛ ᱦᱚᱨ ᱛᱮᱠᱚ ᱴᱷᱮᱞᱟᱣᱮᱫ ᱵᱚᱱᱟ᱾ ᱟᱫᱚ ᱚᱱᱟ ᱧᱩᱛᱟᱹᱛ ᱦᱚᱨ ᱛᱮ ᱟᱵᱚ ᱜᱩᱡᱩᱜ ᱦᱚᱨ ᱛᱮᱵᱚ ᱪᱟᱞᱟᱜ ᱠᱟᱱᱟ᱾ ᱪᱮᱫᱟᱜ ᱵᱚᱱ ᱜᱩᱡᱩᱜᱼᱟ? ᱱᱤᱛᱚᱜ ᱢᱟᱨᱥᱟᱞ ᱵᱟᱹᱛᱤ ᱞᱮᱠᱟ ᱟᱞᱮ ᱵᱟᱹᱭ ᱵᱟᱹᱭ ᱛᱮᱞᱮ ᱢᱟᱨᱥᱟᱞ ᱞᱮ ᱨᱟᱠᱟᱵᱮᱜᱼᱟ ᱟᱨ ᱢᱤᱫᱴᱤᱡ ᱠᱷᱚᱱ ᱢᱤᱫᱴᱤᱡ ᱱᱚᱣᱟ ᱞᱮ ᱵᱮᱱᱟᱣ ᱨᱟᱠᱟᱵᱮᱜᱼᱟ᱾ ᱟᱫᱚ ᱱᱚᱣᱟ ᱵᱷᱟᱹᱜᱤ ᱥᱟᱺᱦᱤᱡ ᱟᱯᱮ ᱡᱩᱫᱤ ᱯᱮ ᱟᱸᱡᱚᱢᱟ, ᱤᱱᱟᱹ ᱠᱷᱟᱱ ᱯᱮ ᱟᱯᱮ ᱯᱮ ᱵᱟᱧᱪᱟᱣ ᱫᱟᱲᱮᱭᱟᱜᱼᱟ ᱟᱨ ᱵᱟᱧᱪᱟᱣ ᱠᱟᱹᱢᱤ ᱦᱚᱨᱟ ᱨᱮᱵᱚ ᱜᱚᱲᱚᱜᱼᱟ᱾ ᱟᱫᱚ ᱱᱚᱣᱟ ᱠᱚ ᱟᱞᱮ ᱱᱚᱜᱼᱚᱭ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ ᱥᱚᱱᱢᱟᱱ, ᱤᱡᱽᱡᱚᱛ, ᱟᱵᱟᱫᱤ, ᱚᱞ ᱯᱟᱲᱦᱟᱣ, ᱪᱟᱥᱵᱟᱥ, ᱪᱟᱹᱠᱨᱤ ᱱᱚᱠᱨᱤ, ᱥᱚᱨᱠᱟᱨ ᱡᱟᱦᱟᱸ ᱱᱚᱣᱟ ᱚᱫᱷᱤᱠᱟᱨ, ᱱᱚᱣᱟ ᱵᱟᱠᱷᱨᱟ ᱫᱚ ᱟᱹᱛᱩ ᱫᱤᱥᱚᱢ ᱨᱮ ᱛᱤᱥ ᱦᱚᱸ ᱵᱟᱵᱚ ᱵᱤᱪᱟᱹᱨ ᱟᱠᱟᱫᱼᱟ᱾ ᱠᱮᱵᱚᱞ ᱪᱷᱩᱛ ᱪᱷᱟᱹᱴᱭᱟᱹᱨ, ᱵᱷᱟᱸᱰᱟᱱ, ᱵᱟᱯᱞᱟ, ᱯᱟᱨᱟᱵᱽ ᱯᱩᱱᱟᱹᱭ, ᱵᱚᱸᱜᱟ ᱵᱩᱨᱩ᱾ ᱠᱤᱱᱛᱩ ᱮᱴᱟᱜ ᱥᱚᱢᱟᱡᱽ, ᱦᱤᱱᱫᱩ, ᱢᱩᱥᱚᱞᱢᱟᱱ, ᱠᱷᱨᱤᱥᱴᱤᱭᱟᱱ ᱥᱚᱢᱟᱡᱽ ᱫᱚ ᱟᱠᱚᱣᱟᱜ ᱫᱷᱚᱨᱚᱢ ᱜᱟᱲ ᱨᱮ ᱫᱷᱚᱨᱚᱢ ᱜᱩᱨᱩ ᱠᱚ ᱥᱟᱥᱛᱷᱚ, ᱥᱤᱠᱠᱷᱟ, ᱨᱳᱡᱽᱜᱟᱨ, ᱵᱮᱯᱟᱨ, ᱱᱟᱞᱦᱟ, ᱪᱟᱹᱠᱨᱤ, ᱨᱟᱡᱽᱱᱤᱛᱤ, ᱮᱢᱟᱱ ᱛᱮᱢᱟᱱ ᱟᱹᱰᱤ ᱞᱮᱠᱟᱱᱟᱜ ᱱᱩᱠᱩ ᱫᱚᱠᱚ ᱥᱤᱠᱠᱷᱟᱭᱮᱫ ᱠᱚᱣᱟ ᱦᱩᱰᱤᱧ ᱠᱷᱚᱱ ᱜᱮ᱾ ᱚᱱᱟ ᱠᱷᱟᱹᱛᱤᱨ ᱟᱠᱚᱣᱟᱜ ᱥᱚᱢᱟᱡᱽ, ᱥᱟᱶᱛᱟ, ᱡᱟᱹᱛᱤ, ᱫᱷᱚᱨᱚᱢ ᱫᱚ ᱟᱹᱰᱤ ᱠᱮᱴᱮᱡ ᱪᱟᱹᱞᱩᱜ ᱠᱟᱱᱟ᱾ ᱟᱨ ᱟᱹᱰᱤ ᱠᱚ ᱞᱟᱦᱟ ᱟᱠᱟᱱᱟ᱾ ᱢᱮᱱᱠᱷᱟᱱ ᱩᱱᱠᱩ ᱞᱟᱦᱟ ᱟᱠᱟᱱ ᱥᱟᱶᱛᱟ ᱛᱟᱞᱟᱨᱮ ᱟᱵᱚ ᱱᱤᱛᱚᱜ ᱢᱟᱱᱮ ᱞᱮᱵᱮᱫ ᱦᱚᱪᱚᱜ ᱠᱟᱱᱟ ᱵᱚ, ᱞᱚᱦᱚᱢᱚᱜ ᱚᱠᱛᱚ ᱨᱮᱜᱮ ᱢᱮᱱᱟᱜ ᱟᱠᱟᱫᱟ᱾ ᱱᱚᱣᱟ ᱠᱷᱚᱱ ᱵᱟᱧᱪᱟᱣ ᱞᱟᱹᱜᱤᱫ ᱠᱷᱟᱱ ᱫᱚ ᱩᱭᱦᱟᱹᱨ ᱫᱚᱨᱠᱟᱨᱟ ᱟᱵᱚ ᱛᱟᱞᱟᱨᱮ᱾ ᱟᱨ ᱵᱟᱧᱪᱟᱣ ᱞᱟᱹᱜᱤᱫ ᱚᱠᱟ ᱦᱚᱨ ᱠᱟᱱᱟ, ᱚᱱᱟ ᱯᱟᱸᱡᱟ ᱯᱟᱱᱛᱮ ᱫᱚᱨᱠᱟᱨᱟ, ᱡᱟᱦᱟᱸ ᱪᱮ ᱟᱞᱮ ᱞᱮ ᱟᱹᱜᱩ ᱟᱠᱟᱫᱼᱟ᱾ ᱟᱫᱚ ᱱᱚᱣᱟ ᱥᱚᱢᱚᱥᱥᱟ ᱠᱷᱚᱱ ᱵᱟᱧᱪᱟᱣ ᱞᱟᱹᱜᱤᱫ ᱠᱷᱟᱱ ᱫᱚ ᱚᱠᱚᱭ ᱵᱟᱭ ᱨᱮᱵᱮᱱᱟ? ᱨᱮᱵᱮᱱ ᱵᱟᱠᱷᱨᱟ ᱫᱚ ᱟᱥᱟᱭᱮᱫ ᱜᱮᱭᱟ ᱠᱚ, ᱢᱮᱱᱠᱷᱟᱱ ᱟᱹᱛᱩ ᱫᱤᱥᱚᱢ ᱨᱮ ᱱᱚᱣᱟ ᱠᱟᱛᱷᱟ ᱜᱟᱯᱟᱞᱢᱟᱨᱟᱣ ᱪᱟᱨᱪᱟ ᱡᱚᱠᱷᱚᱱ ᱵᱟᱭ ᱦᱩᱭᱩᱜ ᱠᱟᱱᱟ, ᱤᱱᱟᱹ ᱠᱷᱟᱱ ᱫᱚ ᱫᱚᱞᱟᱞ ᱜᱮᱠᱚ ᱥᱟᱸᱜᱮ ᱟᱠᱟᱱ ᱠᱷᱟᱱ ᱱᱚᱣᱟ ᱠᱟᱛᱷᱟ ᱠᱟᱹᱢᱤ ᱦᱚᱨᱟ ᱚᱠᱟᱨᱮ ᱦᱩᱭᱩᱜ ᱠᱟᱱᱟ? ᱟᱫᱚ ᱢᱮᱛᱟᱣ ᱠᱟᱱᱟ, ᱴᱷᱤᱠ ᱜᱮᱭᱟ, ᱟᱯᱮ ᱡᱟᱦᱟᱸ ᱛᱤᱱᱟᱹᱜ ᱦᱚᱲ ᱯᱮ ᱟᱸᱡᱚᱢᱮᱜᱼᱟ, ᱟᱯᱮ ᱛᱟᱵᱚᱱ ᱵᱩᱡᱷᱟᱹᱣ ᱯᱮ, ᱟᱯᱮ ᱛᱟᱵᱚᱱ ᱛᱤᱸᱜᱩ ᱠᱮᱴᱮᱡᱚᱜ ᱯᱮ, ᱟᱯᱮ ᱥᱟᱶᱛᱮ ᱟᱯᱮ ᱨᱮᱱ ᱜᱤᱫᱽᱨᱟᱹ ᱯᱤᱫᱽᱨᱟᱹ ᱵᱷᱳᱨ ᱪᱮᱫ ᱞᱮᱠᱟ ᱨᱮ ᱯᱟᱴᱷᱮ ᱠᱮᱴᱮᱡᱚᱜᱼᱟ, ᱚᱱᱟ ᱨᱮ ᱟᱹᱰᱤ ᱡᱚᱨᱩᱨ ᱫᱚᱨᱠᱟᱨᱟ᱾ ᱟᱫᱚ ᱱᱤᱛᱚᱜ ᱡᱟᱦᱟᱸ ᱞᱮᱠᱟ ᱵᱚ ᱢᱮᱱ ᱠᱮᱜᱼᱟ, ᱟᱵᱚ ᱥᱚᱨᱠᱟᱨ ᱡᱚᱛᱚ ᱡᱩᱲᱩᱭ ᱮᱢᱟ ᱵᱚᱱ ᱠᱟᱱᱟ᱾ ᱟᱫᱚ ᱥᱚᱨᱠᱟᱨ ᱡᱩᱲᱩ ᱡᱚᱠᱷᱚᱱ ᱮᱢᱟ ᱵᱚᱱ ᱠᱟᱱᱟ, ᱟᱵᱚ ᱵᱷᱳᱴ ᱡᱮᱛᱮ ᱵᱮᱲᱮ ᱦᱩᱭᱩᱜ ᱠᱟᱱᱟ, ᱩᱱ ᱡᱚᱦᱚᱜ ᱢᱟ ᱟᱵᱚ ᱥᱟᱶᱛᱟ ᱛᱟᱞᱟ ᱢᱟᱹᱡᱷᱤ ᱟᱠᱷᱲᱟ ᱨᱮᱢᱟ ᱵᱟᱵᱚ ᱵᱤᱪᱟᱹᱨᱮᱜᱼᱟ, ᱢᱟᱱᱮ ᱚᱠᱚᱭ ᱚᱠᱟ ᱪᱮᱫ ᱡᱩᱲᱩᱭ ᱮᱢᱟ ᱵᱚᱱ ᱠᱟᱱᱟ᱾ ᱥᱮᱭ ᱦᱟᱺᱰᱤ ᱯᱟᱹᱣᱨᱟᱹ ᱡᱤᱞ ᱫᱟᱠᱟ ᱱᱤᱭᱟᱹ ᱜᱮᱠᱚ ᱮᱢᱟ ᱵᱚᱱ ᱠᱟᱱᱟ, ᱱᱤᱛᱚᱜ ᱫᱷᱟᱹᱨᱤᱡ ᱪᱟᱹᱞᱩᱜ ᱠᱟᱱᱟ᱾ ᱟᱫᱚ ᱦᱤᱱᱫᱩ ᱢᱩᱥᱞᱤᱢ ᱠᱷᱨᱤᱥᱴᱟᱱ ᱫᱚ ᱟᱠᱚᱣᱟᱜ ᱫᱷᱚᱨᱚᱢ ᱜᱟᱲ ᱨᱮ ᱱᱚᱝᱠᱟ ᱥᱤᱥᱴᱮᱢ ᱠᱚ ᱵᱮᱱᱟᱣ ᱟᱠᱟᱫᱼᱟ, ᱟᱠᱚᱨᱮᱱ ᱦᱚᱲ ᱫᱚᱠᱚ ᱯᱩᱨᱟᱹ ᱠᱚ ᱛᱚᱞ ᱠᱮᱴᱮᱡ ᱠᱟᱛᱮ ᱟᱠᱚ ᱥᱤᱠᱠᱷᱟ ᱠᱚ ᱮᱢᱟ ᱠᱚ ᱠᱟᱱᱟ᱾ ᱟᱠᱚᱣᱟᱜ ᱥᱤᱠᱠᱷᱟ ᱦᱤᱥᱟᱹᱵ ᱛᱮ ᱡᱟᱦᱟᱸ ᱠᱚ ᱯᱟᱥᱟ ᱚᱱᱟ ᱦᱚᱨ ᱛᱮᱠᱚ ᱪᱟᱞᱟᱜᱼᱟ᱾ ᱟᱵᱚᱣᱟᱜ ᱫᱚ ᱱᱚᱣᱟ ᱫᱚ ᱰᱷᱤᱞ ᱜᱮᱭᱟ, ᱯᱩᱨᱟᱹᱯᱩᱨᱤ ᱰᱷᱤᱞᱟᱹᱣ ᱜᱮᱭᱟ᱾ ᱟᱫᱚ ᱱᱚᱝᱠᱟᱱᱟᱜ ᱦᱚᱨ ᱜᱮ ᱟᱵᱚ ᱦᱚᱸᱵᱚ ᱵᱮᱱᱟᱣ ᱨᱟᱠᱟᱵᱮᱜᱼᱟ᱾ ᱟᱨ ᱱᱚᱣᱟ ᱦᱚᱨ ᱛᱮ ᱡᱩᱫᱤ ᱟᱵᱚ ᱵᱮᱱᱟᱣ ᱨᱟᱠᱟᱵᱟ, ᱤᱱᱟᱹᱠᱷᱟᱱ ᱟᱵᱚ ᱦᱚᱸᱵᱚ ᱢᱟᱹᱱᱢᱤ ᱵᱚ ᱵᱮᱱᱟᱣ ᱫᱟᱲᱮᱭᱟᱜᱼᱟ᱾ ᱟᱫᱚ ᱱᱚᱣᱟ ᱨᱮᱭᱟᱜ ᱥᱤᱠᱠᱷᱟ ᱡᱚᱠᱷᱚᱱ ᱠᱚᱞᱤᱧ ᱮᱢᱟᱫ ᱠᱚᱣᱟ, ᱟᱫᱚ ᱟᱯᱮ ᱱᱚᱣᱟ ᱨᱮᱭᱟᱜ ᱢᱚᱛᱟᱢᱚᱛ ᱪᱮᱫ ᱯᱮ ᱢᱮᱱᱮᱜᱼᱟ? ᱦᱳᱭ, ᱱᱚᱣᱟ ᱫᱚ ᱞᱟᱹᱠ ᱞᱟᱹᱠᱛᱤ ᱠᱟᱱ ᱜᱮᱭᱟ᱾ ᱱᱚᱣᱟ ᱮᱠᱫᱚᱢ ᱟᱹᱵᱤᱱ ᱡᱚᱠᱷᱚᱱ ᱵᱤᱱ ᱮᱦᱚᱵᱮᱜᱼᱟ, ᱠᱟᱹᱢᱤᱭᱮᱜᱼᱟ ᱵᱤᱱ, ᱴᱷᱤᱠ ᱜᱮᱭᱟ, ᱱᱚᱣᱟ ᱨᱮᱫᱚ ᱥᱚᱢᱚᱨᱛᱷᱚᱱ ᱜᱟᱛᱮ ᱜᱚᱲᱚ ᱨᱮᱜᱮ ᱢᱮᱱᱟᱜ ᱟᱠᱟᱫ, ᱛᱟᱦᱮᱱ ᱜᱮᱭᱟᱞᱮ᱾ ᱟᱨ ᱟᱹᱵᱤᱱ ᱱᱚᱝᱠᱟ ᱟᱹᱵᱤᱱ ᱦᱤᱡᱩᱜ ᱫᱚᱨᱠᱟᱨᱟ, ᱟᱹᱵᱤᱱ ᱵᱤᱱ ᱢᱮᱱᱟ, ᱴᱷᱤᱠ ᱜᱮᱭᱟ, ᱟᱹᱛᱩ ᱨᱮ ᱡᱩᱫᱤ ᱢᱤᱫ ᱦᱚᱲ ᱵᱟᱨ ᱦᱚᱲ ᱟᱯᱮ ᱯᱮ ᱜᱟᱛᱮᱭᱮᱱᱟ, ᱤᱱᱟᱹ ᱠᱷᱟᱱ ᱜᱮ ᱟᱹᱛᱩ ᱫᱚ ᱱᱟᱦᱟᱜ ᱵᱚ ᱢᱟᱨᱥᱟᱞᱟ᱾ ᱟᱫᱚ ᱩᱱᱠᱩ ᱱᱚᱝᱠᱟ ᱵᱩᱡᱷᱟᱹᱣ ᱵᱟᱲᱟ ᱠᱟᱛᱮ ᱩᱱᱠᱩ ᱦᱚᱸ ᱟᱠᱚᱣᱟᱜ ᱚᱱᱛᱚᱨ ᱡᱤᱣᱤ ᱨᱮ ᱵᱷᱮᱫᱟᱣ ᱮᱱᱟ ᱡᱮ ᱵᱮᱥ ᱟᱨ ᱵᱟᱹᱲᱤᱡ ᱡᱤᱱᱤᱥ ᱟᱠᱚ ᱠᱚ ᱛᱩᱞᱟᱹ ᱯᱟᱹᱭᱞᱟᱹ ᱫᱟᱲᱮᱭᱟᱜ ᱠᱟᱱᱟ᱾ ᱟᱵᱚᱣᱟᱜ ᱥᱚᱢᱟᱡᱽ ᱨᱮᱫᱚ ᱱᱚᱝᱠᱟᱱᱟᱜ ᱢᱟᱨᱥᱟᱞ ᱟᱹᱠᱤᱞ ᱜᱮᱭᱟᱱ ᱨᱮᱭᱟᱜ ᱠᱟᱛᱷᱟ ᱜᱟᱞᱚᱪ ᱵᱟᱹᱱᱩᱜᱼᱟ, ᱡᱟᱦᱟᱸ ᱪᱮ ᱢᱤᱫᱴᱤᱡ ᱢᱟᱱᱮ ᱯᱚᱨᱤᱵᱟᱨ ᱢᱟᱨᱥᱟᱞᱚᱜᱼᱟ ᱪᱮ ᱜᱤᱫᱽᱨᱟᱹ ᱯᱤᱫᱽᱨᱟᱹ ᱠᱚ ᱢᱟᱨᱥᱟᱞᱚᱜᱼᱟ, ᱡᱟᱦᱟᱸ ᱪᱮ ᱵᱮᱵᱟᱹᱲᱤᱡ ᱥᱟᱶᱛᱟ ᱛᱟᱞᱟᱨᱮ ᱵᱮᱵᱟᱹᱲᱤᱡ ᱡᱤᱱᱤᱥ ᱛᱮ ᱡᱟᱦᱟᱸ ᱞᱮᱠᱟ ᱜᱷᱮᱨᱟᱣ ᱟᱠᱟᱱᱟ, ᱮᱢᱟᱱ ᱛᱮᱢᱟᱱ ᱜᱷᱮᱨᱟᱣ ᱟᱠᱟᱱᱟ, ᱱᱚᱣᱟ ᱠᱷᱚᱱ ᱵᱟᱹᱲᱤᱡ ᱡᱤᱱᱤᱥ ᱧᱮᱞᱚᱜ ᱠᱟᱱ ᱨᱮᱦᱚᱸ ᱵᱟᱠᱚ ᱫᱟᱲᱮᱭᱟᱜ ᱠᱟᱱᱟ᱾ ᱢᱮᱱᱠᱷᱟᱱ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱟᱵᱚ ᱥᱚᱢᱟᱡᱽ ᱥᱩᱫᱷᱟᱹᱨ ᱠᱟᱛᱷᱟ ᱵᱚ ᱢᱮᱱ ᱠᱮᱫᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱟᱶᱛᱟ ᱵᱚᱱ ᱞᱟᱦᱟᱭᱟ᱾ ᱱᱚᱣᱟ ᱥᱟᱞᱟᱜ ᱟᱹᱛᱩ ᱨᱮᱱ ᱥᱟᱱᱛᱟᱲ ᱠᱚ ᱵᱟᱧᱪᱟᱣ ᱟᱨ ᱚᱫᱷᱤᱠᱟᱨ ᱧᱟᱢ ᱫᱚ ᱟᱹᱰᱤ ᱡᱟᱹᱨᱩᱲ ᱜᱮᱭᱟ ᱟᱨ ᱟᱹᱰᱤ ᱥᱚᱢᱵᱷᱚᱵ ᱜᱮᱭᱟ᱾ ᱟᱫᱚ ᱩᱱᱠᱩ ᱦᱚᱸ ᱚᱱᱟ ᱠᱟᱛᱷᱟ ᱜᱟᱯᱟᱞᱢᱟᱨᱟᱣ ᱨᱮ ᱢᱟᱱᱮ ᱱᱟᱦᱟᱜ ᱞᱤᱧ ᱢᱟᱨᱥᱟᱞ ᱠᱮᱫ ᱠᱚᱜᱮᱭᱟ᱾ ᱟᱫᱚ ᱚᱱᱟ ᱯᱚᱨᱮ ᱴᱷᱤᱠ ᱜᱮᱭᱟ, ᱫᱚᱲᱦᱟ ᱯᱮᱲᱟ ᱧᱟᱯᱟᱢ ᱦᱩᱭᱩᱜᱼᱟ ᱩᱱᱠᱩ ᱥᱟᱞᱟᱜ ᱥᱟᱹᱜᱟᱹᱭ᱾ ᱤᱧᱟᱹᱜ ᱠᱟᱛᱷᱟ ᱜᱟᱯᱟᱞᱢᱟᱨᱟᱣ ᱜᱟᱞᱚᱪ ᱟᱠᱷᱲᱟ ᱨᱮ ᱟᱹᱞᱤᱧᱟᱜ ᱡᱟᱦᱟᱸ ᱠᱟᱹᱢᱤ ᱠᱮᱜᱼᱟ ᱞᱤᱧ, ᱚᱱᱟ ᱥᱟᱱᱟᱢ ᱞᱤᱧ ᱞᱟᱹᱭ ᱥᱚᱫᱚᱨ ᱠᱮᱜᱼᱟ᱾ ᱢᱟ, ᱜᱮ ᱠᱟᱛᱷᱟ ᱫᱚᱦᱚ ᱠᱮᱜᱼᱟ᱾ ᱡᱚᱦᱟᱨ᱾ ᱡᱚᱦᱟᱨ᱾ ᱤᱵᱚ᱾ ᱟᱨ ᱥᱚᱢᱟᱭ ᱢᱟᱨᱰᱤ ᱜᱚᱢᱠᱮ ᱛᱟᱵᱚ ᱟᱨ ᱢᱟᱰᱟᱢ ᱛᱟᱹᱠᱤᱱ ᱡᱟᱦᱟᱸ 904 ᱱᱚᱢᱵᱚᱨ, ᱩᱱᱠᱤᱱ ᱢᱟᱹᱭᱤᱠ ᱠᱤᱱ ᱠᱷᱩᱞᱟᱹᱣ ᱟᱠᱟᱫᱼᱟ, ᱟᱹᱰᱤ ᱟᱵᱚ ᱟᱸᱡᱚᱢᱚᱜ ᱠᱟᱱᱟ᱾ ᱟᱨ ᱟᱹᱵᱤᱱᱟᱜ ᱢᱟᱹᱭᱤᱠ ᱛᱟᱵᱚᱱ ᱵᱤᱱ᱾ ᱟᱫᱚ ᱱᱚᱜᱼᱚᱭ ᱱᱤᱛᱚᱜ ᱱᱟᱨᱟᱭᱚᱱ ᱠᱤᱥᱠᱩ ᱜᱚᱢᱠᱮ ᱨᱟᱭᱨᱚᱝᱯᱩᱨ ᱡᱳᱱ ᱯᱟᱦᱴᱟ ᱠᱷᱚᱱ ᱟᱨ ᱨᱤᱯᱳᱨᱴ ᱟᱹᱠᱤᱱᱟᱜ ᱠᱟᱛᱷᱟ ᱱᱚᱜᱼᱚᱭ ᱵᱚ ᱟᱸᱡᱚᱢ ᱠᱮᱜᱼᱟ᱾ ᱟᱫᱚ ᱵᱟᱰᱟᱭ ᱧᱟᱢ ᱟᱠᱟᱱᱟ ᱡᱮ ᱨᱟᱭᱨᱚᱝᱯᱩᱨ ᱡᱳᱱ ᱯᱟᱦᱴᱟ ᱨᱮ, ᱚᱠᱟ ᱨᱟᱭᱨᱚᱝᱯᱩᱨ ᱥᱮᱫ ᱨᱮ ᱡᱟᱦᱟᱸ ᱱᱟᱦᱟᱜ ᱜᱩᱨᱩ ᱜᱚᱢᱠᱮᱭᱟᱜ ᱡᱟᱱᱟᱢ ᱢᱟᱦᱟ ᱠᱚ ᱢᱟᱱᱟᱣᱮᱫᱼᱟ ᱵᱟᱹᱭᱥᱟᱹᱠᱷ ᱠᱩᱱᱟᱹᱢᱤ᱾ ᱟᱫᱚ ᱢᱤᱫ ᱯᱟᱦᱴᱟ ᱨᱮᱫᱚ JMM ᱠᱚ ᱟᱨ ᱢᱤᱫ ᱯᱟᱦᱴᱟ ᱨᱮᱫᱚ BJP RSS ᱠᱚ᱾ ᱟᱫᱚ ᱱᱚᱣᱟ ᱠᱚᱨᱮ ᱠᱷᱚᱱ ᱠᱚ ᱪᱟᱞᱟᱣ ᱟᱠᱟᱱᱟ ᱜᱟᱹᱰᱤ ᱜᱷᱚᱲᱟ ᱧᱚᱜ ᱠᱟᱛᱮ, ᱯᱮ ᱢᱟᱦᱟ ᱠᱚ ᱜᱟᱯᱟᱞᱢᱟᱨᱟᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ᱾ ᱟᱫᱚ ᱪᱮᱫ ᱠᱚ ᱜᱟᱯᱟᱞᱢᱟᱨᱟᱣᱮᱫᱼᱟ, ᱪᱮᱫ ᱠᱚ ᱜᱟᱞᱢᱟᱨᱟᱣ ᱟᱠᱟᱫᱼᱟ, ᱱᱚᱣᱟ ᱨᱤᱯᱳᱨᱴ ᱠᱚ ᱡᱩᱫᱤ ᱚᱱᱛᱮ ᱢᱮᱱᱟᱜ ᱠᱷᱟᱱ ᱱᱟᱨᱟᱭᱚᱱ ᱠᱤᱥᱠᱩ ᱜᱚᱢᱠᱮ ᱛᱤᱠᱤᱱ ᱥᱮᱫ ᱨᱮ ᱱᱟᱦᱟᱜ ᱵᱚ ᱟᱸᱡᱚᱢᱟ, ᱟᱨ ᱵᱟᱠᱷᱟᱱ ᱚᱠᱚᱭ ᱠᱚᱴᱷᱮᱱ ᱢᱮᱱᱟᱜ ᱠᱷᱟᱱ ᱵᱚ ᱟᱸᱡᱚᱢ ᱫᱟᱲᱮᱭᱟᱜᱼᱟ᱾ ᱟᱫᱚ ᱢᱟ ᱱᱤᱛᱚᱜ ᱟᱵᱚ ᱛᱟᱞᱟᱨᱮ ᱢᱟᱛᱞᱟ ᱢᱟᱨᱰᱤ ᱜᱚᱢᱠᱮ ᱢᱟᱹᱭᱤᱠ ᱵᱤᱱ ᱡᱷᱤᱡ ᱟᱠᱟᱫᱼᱟ᱾ ᱟᱫᱚ ᱢᱟ ᱱᱤᱛᱚᱜ ᱥᱟᱸᱜᱮ ᱟᱹᱭᱩᱨᱤᱭᱟᱹ ᱠᱚᱵᱚ ᱥᱮᱴᱮᱨᱮᱱᱟ, ᱥᱮᱴᱮᱨ ᱟᱠᱟᱱᱟ᱾ ᱟᱫᱚ ᱢᱟ ᱟᱯᱮ ᱠᱚᱣᱟᱜ ᱠᱟᱛᱷᱟ ᱯᱟᱹᱨᱤ ᱵᱚ ᱟᱸᱡᱚᱢᱟ᱾ ᱴᱷᱤᱠ ᱜᱮᱭᱟ, ᱛᱮᱦᱮᱧᱟᱜ ᱥᱤᱸᱜᱟᱹᱲ ᱡᱩᱢ ᱨᱮ ᱟᱵᱚᱭᱤᱡ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱞᱟᱜ ᱛᱮ ᱵᱟᱹᱡᱩᱱ ᱴᱩᱰᱩ ᱜᱚᱢᱠᱮ, ᱟᱥᱟᱱ ᱛᱟᱵᱚ, ᱟᱹᱵᱤᱱᱟᱜ ᱢᱟᱹᱭᱤᱠ ᱟᱫ ᱮᱱᱟ, ᱟᱫᱚ ᱵᱟᱝ ᱟᱸᱡᱚᱢᱚᱜ ᱠᱟᱱᱟ ᱨᱚᱲ ᱠᱚ᱾ ᱟᱫᱚ ᱢᱟ ᱤᱱᱟᱹᱜ ᱛᱮ ᱚᱠᱚᱭ ᱠᱚᱣᱟᱜ ᱠᱟᱛᱷᱟ ᱨᱤᱯᱳᱨᱴ ᱠᱚ ᱟᱵᱚ ᱛᱟᱞᱟᱨᱮ ᱵᱚ ᱫᱚᱦᱚᱭ ᱠᱷᱟᱱ ᱢᱟ ᱵᱚ ᱟᱸᱡᱚᱢ ᱯᱮᱭᱟ᱾ ᱦᱳᱭ, ᱱᱤᱛᱚᱜ ᱟᱸᱡᱚᱢᱚᱜ ᱠᱟᱱᱟ? ᱦᱚᱸ, ᱜᱚᱢᱠᱮ, ᱟᱸᱡᱚᱢᱚᱜ ᱠᱟᱱ ᱜᱮᱭᱟ᱾ ᱦᱳᱭ, ᱥᱚᱢᱚᱭ ᱰᱤᱥᱴᱟᱵ ᱫᱚ ᱦᱩᱭᱩᱜ ᱠᱟᱱ ᱜᱮᱭᱟ, ᱟᱫᱚ ᱦᱩᱰᱤᱧ ᱢᱟᱪᱷᱟ ᱢᱤᱫᱴᱮᱱ ᱠᱟᱱᱟ᱾ ᱚᱱᱟ ᱠᱚ ᱞᱟᱹᱭ ᱞᱮᱱ ᱜᱮᱭᱟ᱾ ᱟᱫᱚ 12 ᱛᱟᱹᱨᱤᱠᱷ ᱛᱟᱵᱚ ᱟᱥᱟᱢ ᱯᱚᱱᱚᱛ ᱨᱮᱭᱟᱜ ᱞᱚᱠᱷᱤᱢᱯᱩᱨ ᱡᱳᱱ, ᱵᱤᱥᱥᱚᱱᱟᱛᱷ ᱡᱤᱞᱟᱹ, ᱠᱮᱛᱷᱚᱞᱤᱠ ᱪᱟᱨᱪ ᱨᱮᱱ ᱡᱟᱦᱟᱸᱭ ᱫᱚ ᱯᱨᱚᱪᱟᱨ ᱠᱟᱱᱟᱭ, ᱡᱟᱦᱟᱸ ᱫᱚ ᱪᱟᱨᱪ, ᱚᱱᱟ ᱜᱤᱨᱡᱟᱹ ᱚᱸᱰᱮ ᱟᱹᱭᱩᱨ ᱠᱚᱣᱟ, ᱢᱚᱱᱴᱩ ᱦᱮᱢᱵᱨᱚᱢ, ᱩᱱᱤ ᱫᱚ ᱥᱟᱨᱱᱟ ᱫᱷᱚᱨᱚᱢ ᱛᱮ ᱦᱮᱡ ᱨᱩᱣᱟᱹᱲ ᱮᱱᱟ᱾ ᱟᱨ ᱟᱵᱚᱣᱟᱜ ᱩᱯᱚᱥᱛᱷᱤᱛᱤ ᱨᱮ, ᱟᱵᱚᱣᱟᱜ ᱠᱩᱨᱩᱢᱩᱴᱩ ᱛᱮ ᱩᱱᱤ ᱥᱟᱨᱱᱟ ᱫᱷᱚᱨᱚᱢ ᱨᱮᱵᱚᱱ ᱟᱛᱟᱝ ᱟᱫᱮᱨ ᱠᱮᱫᱮᱭᱟ᱾ ᱥᱟᱞᱟᱜ ᱛᱮ ᱟᱡ ᱥᱟᱞᱟᱜ ᱛᱮ ᱟᱨ ᱵᱟᱨ ᱦᱚᱲ, ᱵᱩᱫᱷᱩᱨᱟᱢ ᱦᱮᱢᱵᱨᱚᱢ ᱟᱨ ᱯᱚᱨᱢᱮᱥᱚᱨ ᱢᱩᱨᱢᱩ, ᱱᱩᱠᱩ ᱯᱮᱱᱮ ᱦᱚᱲ ᱥᱮᱸᱜᱮᱞ ᱚᱲᱟᱜ ᱨᱮᱠᱚ ᱢᱮᱥᱟᱭᱮᱱᱟ᱾ ᱟᱨ ᱚᱱᱠᱟᱛᱮ ᱚᱱᱟ ᱩᱱᱠᱩᱣᱟᱜ ᱥᱣᱟᱜᱚᱛ ᱥᱚᱢᱟᱨᱳᱦ ᱟᱵᱚ ᱵᱚᱸᱜᱟ ᱵᱩᱨᱩ ᱠᱟᱛᱮᱫ ᱜᱮ ᱢᱤᱫ ᱯᱨᱳᱜᱨᱟᱢ ᱵᱚ ᱥᱟᱯᱲᱟᱣ ᱞᱮᱫᱼᱟ᱾ ᱚᱱᱟᱨᱮ ᱟᱥᱟᱢ ᱯᱚᱱᱚᱛ ᱯᱨᱮᱥᱤᱰᱮᱱᱴ ᱯᱚᱵᱚᱱ ᱦᱮᱢᱵᱨᱚᱢ ᱦᱚᱸ ᱟᱨ BTR zone ᱥᱚᱵᱷᱟᱯᱚᱛᱤ ᱥᱚᱱᱤᱨᱟᱢ ᱢᱩᱨᱢᱩ ᱥᱟᱞᱟᱜ ᱛᱮᱦᱮᱧ ᱟᱞᱮ ᱞᱮ ᱛᱟᱦᱮᱸ ᱠᱟᱱᱟ᱾ ᱟᱨ ᱚᱸᱰᱮᱱᱤᱡ ᱜᱮ ᱟᱵᱚ ᱥᱮᱸᱜᱮᱞ ᱡᱩᱵᱚ ᱪᱷᱟᱛᱨᱚ ᱢᱳᱨᱪᱟ ᱨᱮᱱ ᱥᱚᱵᱷᱟᱱᱮᱛᱨᱤ ᱟᱵᱚ ᱞᱚᱞᱤᱛᱟ ᱴᱩᱰᱩ, ᱩᱱᱤ ᱫᱚ MA ᱦᱚᱸᱭ ᱥᱟᱹᱛ ᱠᱮᱫ ᱛᱟᱵᱚᱱᱟ, ᱥᱟᱞᱟᱜ ᱛᱮ LLB ᱦᱚᱸ᱾ ᱟᱞᱮ ᱯᱩᱱ ᱦᱚᱲ ᱛᱟᱦᱮᱸ ᱠᱟᱱ ᱩᱯᱚᱥᱛᱷᱤᱛᱤ ᱨᱮ ᱟᱵᱚ ᱱᱩᱭ ᱤᱥᱟᱹᱭ ᱫᱷᱚᱨᱚᱢᱮ ᱦᱟᱛᱟᱣ ᱞᱮᱫᱼᱟ, ᱥᱟᱞᱟᱜ ᱛᱮ ᱟᱡ ᱫᱚ ᱯᱨᱚᱪᱟᱨ ᱜᱮ ᱠᱷᱩᱫ ᱮ ᱛᱟᱦᱮᱸ ᱠᱟᱱᱟ᱾ ᱩᱱᱤ ᱥᱟᱨᱱᱟ ᱫᱷᱚᱨᱚᱢ ᱛᱮᱵᱚ ᱟᱹᱜᱩ ᱨᱩᱣᱟᱹᱲ ᱠᱮᱫᱮᱭᱟ, ᱟᱡ ᱮ ᱦᱮᱡ ᱮᱱᱟ᱾ ᱱᱚᱣᱟ ᱜᱮ ᱟᱵᱚ ᱞᱟᱹᱜᱤᱫ, ᱥᱮᱸᱜᱮᱞ ᱞᱟᱹᱜᱤᱫ, ᱥᱮᱸᱜᱮᱞ ᱥᱚᱢᱟᱡᱽ ᱞᱟᱹᱜᱤᱫ, ᱥᱟᱨᱱᱟ ᱫᱷᱚᱨᱚᱢ ᱟᱨ ᱥᱮᱸᱜᱮᱞ ᱥᱚᱢᱟᱡᱽ ᱞᱟᱹᱜᱤᱫ ᱜᱚᱨᱵ ᱨᱮᱭᱟᱜ ᱵᱤᱥᱚᱭ ᱫᱚ᱾ ᱤᱧᱟᱹᱜ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱤᱧ ᱞᱚᱠᱠᱷᱤᱱᱟᱨᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ ᱟᱫᱚ ᱱᱤᱛᱟᱜ ᱥᱚᱢᱚᱭ ᱨᱮ ᱟᱵᱚ ᱡᱟᱦᱟᱸ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱨᱩᱯ ᱛᱮ ᱟᱛᱳ ᱟᱛᱳ ᱨᱮ ᱡᱟᱦᱟᱸ ᱠᱚᱨᱢᱚᱥᱩᱪᱤ ᱵᱚ ᱦᱩᱭᱮᱜᱼᱟ, ᱟᱫᱚ ᱛᱮᱦᱮᱧ ᱫᱚ ᱯᱩᱨᱵᱚ ᱵᱚᱨᱫᱷᱚᱢᱟᱱ ᱡᱮᱞᱟ ᱡᱟᱢᱟᱞᱯᱩᱨ ᱵᱞᱚᱠ ᱡᱟᱨᱚᱜᱽᱜᱨᱟᱢ ᱚᱧᱪᱚᱞ ᱨᱮᱭᱟᱜ ᱱᱚᱛᱩᱱ ᱯᱩᱠᱩᱨ ᱯᱟᱲ ᱟᱨ ᱢᱚᱦᱤᱥᱜᱚᱨᱤᱭᱟ, ᱱᱚᱣᱟ ᱵᱟᱨᱭᱟ ᱴᱚᱞᱟ ᱨᱮ ᱱᱚᱣᱟ ᱠᱚᱨᱢᱚᱥᱩᱪᱤ ᱦᱩᱭ ᱥᱟᱹᱛ ᱮᱱᱟ᱾ ᱟᱫᱚ ᱱᱚᱣᱟ ᱨᱮ ᱥᱚᱢᱟᱡᱽ ᱥᱩᱫᱷᱟᱹᱨ ᱞᱟᱹᱜᱤᱫ ᱛᱮᱠᱷᱟᱱ ᱢᱩᱞᱚᱛᱚ ᱡᱟᱦᱟᱸ ᱯᱩᱱᱭᱟ ᱯᱚᱭᱮᱱᱴ, ᱢᱟᱹᱡᱷᱤ ᱯᱟᱨᱜᱟᱱᱟ ᱥᱩᱥᱟᱥᱚᱱ ᱵᱮᱵᱚᱥᱛᱷᱟ ᱨᱮ ᱥᱩᱫᱷᱟᱹᱨ, ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ ᱥᱩᱫᱷᱟᱹᱨ, ᱟᱹᱫᱤᱵᱟᱹᱥᱤ ᱵᱷᱳᱴ ᱟᱨ ᱨᱟᱡᱽᱱᱤᱛᱤ ᱵᱩᱡᱷᱟᱹᱣ ᱨᱮ ᱥᱩᱫᱷᱟᱹᱨ, ᱠᱚ ᱟᱹᱫᱤᱵᱟᱹᱥᱤ ᱠᱚ ᱪᱮᱫ ᱞᱮᱠᱟᱨᱮ ᱥᱚᱢᱟᱡᱟᱜ ᱮᱡᱮᱱᱰᱟ, ᱢᱮᱱᱫᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱞᱟᱹᱜᱤᱫ ᱛᱮᱠᱚ ᱜᱚᱲᱚ ᱫᱟᱲᱮ ᱠᱮᱭᱟ, ᱚᱱᱟ ᱪᱮᱛᱟᱱ ᱨᱮ ᱥᱩᱫᱷᱟᱹᱨ, ᱢᱟᱱᱮ ᱩᱱᱠᱩᱣᱟᱜ ᱵᱤᱪᱟᱹᱨ ᱨᱮ ᱪᱮᱫ ᱞᱮᱠᱟᱨᱮ ᱱᱚᱣᱟ ᱠᱚ ᱴᱷᱟᱶ ᱮ ᱧᱟᱢᱟᱭ, ᱚᱱᱟ ᱠᱚ ᱪᱮᱛᱟᱱ ᱨᱮ, ᱟᱨ ᱚᱱᱟ ᱥᱟᱞᱟᱜ ᱛᱮ ᱱᱚᱣᱟ ᱢᱟᱨᱟᱝ ᱵᱩᱨᱩ ᱵᱟᱧᱪᱟᱣ ᱞᱟᱹᱜᱤᱫ ᱛᱮ ᱟᱨ ᱢᱟᱨᱟᱝ ᱵᱩᱨᱩ ᱟᱹᱠᱷᱨᱤᱧ ᱥᱨᱤ ᱦᱮᱢᱚᱱᱛ ᱥᱚᱨᱮᱱ, ᱟᱨ ᱱᱩᱭ ᱦᱮᱢᱚᱱᱛ ᱥᱚᱨᱮᱱ ᱦᱚᱛᱮ ᱛᱮᱜᱮ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ ᱦᱚᱸ ᱯᱨᱚᱛᱷᱚᱢ ᱵᱷᱟᱥᱟ ᱥᱮ ᱨᱟᱡᱽᱵᱷᱟᱥᱟ ᱞᱮᱠᱟᱛᱮ ᱥᱟᱱᱛᱟᱞᱤ ᱡᱷᱟᱲᱠᱷᱚᱸᱰ ᱨᱮ ᱵᱟᱭ ᱦᱩᱭ ᱫᱟᱲᱮᱭᱟᱜ ᱠᱟᱱᱟ᱾ ᱟᱫᱚ ᱱᱚᱣᱟ ᱠᱟᱛᱷᱟ ᱠᱚ ᱯᱩᱥᱴᱟᱹᱣ ᱫᱷᱟᱨᱟ ᱞᱟᱹᱭ ᱥᱚᱫᱚᱨᱟᱜ ᱠᱚ ᱠᱟᱱᱟ᱾ ᱟᱨ ᱩᱱᱠᱩ ᱛᱟᱞᱟ ᱠᱷᱚᱱ ᱠᱤᱪᱷᱩ ᱜᱟᱱ ᱦᱚᱲ ᱫᱚ ᱟᱯᱱᱟᱨ ᱥᱮᱫ ᱠᱷᱚᱱ ᱜᱮ ᱱᱚᱢᱵᱚᱨ ᱠᱚ ᱟᱨ ᱧᱩᱛᱩᱢ ᱠᱚᱠᱚ ᱚᱞ ᱦᱚᱪᱚᱜ ᱠᱟᱱᱟ, ᱛᱟᱠᱤ ᱥᱮᱸᱜᱮᱞᱟᱜ ᱠᱚᱨᱢᱚᱥᱩᱪᱤ ᱨᱮ ᱟᱠᱚ ᱵᱷᱟᱜᱤᱫᱟᱨᱤ ᱠᱚ ᱦᱟᱛᱟᱣ ᱫᱟᱲᱮᱭᱟᱜ᱾ ᱟᱨ ᱱᱚᱜᱼᱚᱭ ᱱᱤᱛ ᱡᱟᱹᱛᱤ ᱟᱫᱷᱟᱨ ᱛᱮ ᱡᱚᱱᱚᱜᱚᱱᱚᱱᱟ ᱮᱛᱚᱦᱚᱵᱚᱜᱼᱟ᱾ ᱟᱫᱚ ᱱᱚᱣᱟ ᱡᱚᱱᱚᱜᱚᱱᱚᱱᱟ ᱨᱮᱦᱚᱸ ᱡᱟᱹᱛᱤ ᱯᱚᱨᱤᱪᱚᱭ, ᱵᱷᱟᱥᱟ ᱯᱚᱨᱤᱪᱚᱭ, ᱫᱷᱚᱨᱚᱢ ᱯᱚᱨᱤᱪᱚᱭ, ᱥᱟᱨᱱᱟ ᱡᱟᱛᱮ ᱠᱚ ᱚᱞ ᱢᱟ, ᱱᱚᱣᱟ ᱠᱚᱦᱚᱸ ᱩᱱᱠᱩ ᱢᱮᱱᱚᱜᱚᱜ ᱠᱟᱱᱟ᱾ ᱟᱨ ᱱᱚᱣᱟ ᱞᱟᱹᱜᱤᱫ ᱛᱮ ᱟᱠᱚ ᱠᱮᱵᱚᱞ ᱟᱸᱡᱚᱢ ᱥᱩᱢᱩᱝ ᱫᱚ ᱵᱟᱝ, ᱟᱠᱚᱣᱟᱜ ᱯᱟᱥ ᱟᱛᱳ ᱠᱚᱨᱮ ᱦᱚᱸ ᱱᱚᱣᱟ ᱵᱟᱛᱨᱟ ᱡᱟᱛᱮ ᱩᱱᱠᱩ ᱠᱚ ᱥᱮᱴᱮᱨ ᱢᱟ, ᱚᱱᱟ ᱞᱟᱹᱜᱤᱫ ᱛᱮ ᱟᱵᱚ ᱥᱮᱫ ᱠᱷᱚᱱ ᱡᱟᱦᱟᱸ ᱵᱮᱱᱟᱣ ᱠᱟᱱᱟ ᱞᱤᱯᱷᱞᱮᱴ, ᱚᱱᱟ ᱦᱚᱸ ᱩᱱᱠᱩ ᱠᱚ ᱦᱟᱛᱟᱣᱮᱜᱼᱟ᱾ ᱟᱨ ᱟᱠᱚᱨᱮᱱ ᱯᱚᱨᱤᱪᱤᱛᱤ ᱠᱚ ᱛᱟᱞᱟᱨᱮ ᱱᱚᱣᱟ ᱯᱟᱥᱱᱟᱣ ᱨᱮᱱᱟᱜ ᱠᱟᱛᱷᱟ ᱠᱚ ᱨᱚᱲ ᱨᱟᱠᱟᱵᱮᱜᱼᱟ᱾ ᱟᱨ ᱫᱟᱭᱤᱛᱛᱚ ᱞᱮᱠᱟᱛᱮ ᱚᱠᱚᱭ ᱫᱚ 10 ᱜᱚᱴᱟᱝ, ᱚᱠᱚᱭ ᱫᱚ 20 ᱜᱚᱴᱟᱝ, ᱚᱱᱠᱟ ᱦᱚᱸᱠᱚ ᱦᱟᱛᱟᱣᱮᱜᱼᱟ᱾ ᱟᱨ ᱡᱟᱦᱟᱸ ᱵᱟᱰᱟᱭᱚᱜ ᱠᱟᱱᱟ ᱡᱮ ᱱᱤᱛ ᱱᱚᱜᱼᱚᱭ ᱡᱮ ᱵᱮᱨᱮᱞ ᱫᱟᱜ ᱛᱮ ᱥᱚᱢᱟᱡᱽ ᱟᱨ ᱫᱷᱚᱨᱚᱢ ᱨᱮᱱᱟᱜ ᱠᱟᱹᱢᱤ ᱦᱚᱨᱟ ᱦᱩᱭᱩᱜᱚᱜ ᱠᱟᱱ, ᱱᱚᱣᱟ ᱨᱮᱱᱟᱜ ᱪᱚᱨᱪᱟ ᱜᱚᱴᱟ ᱥᱮᱫ ᱜᱮ ᱯᱟᱥᱱᱟᱣ ᱠᱟᱱᱟ᱾ ᱟᱨ ᱱᱚᱣᱟ ᱟᱯᱱᱟᱨ ᱞᱟᱹᱜᱤᱫ ᱛᱮ ᱱᱚᱣᱟ ᱵᱟᱨᱭᱟ ᱴᱚᱞᱟ ᱨᱮᱦᱚᱸ ᱠᱤᱪᱷᱩ ᱜᱟᱱ ᱯᱚᱨᱤᱵᱟᱨ ᱟᱠᱚᱣᱟᱜ ᱤᱪᱪᱷᱟ ᱠᱚ ᱡᱟᱹᱦᱤᱨᱮᱜᱼᱟ᱾ ᱛᱚ ᱱᱩᱠᱩ ᱠᱚᱫᱚ ᱟᱵᱚᱨᱮᱱ ᱠᱟᱨᱡᱚᱠᱚᱨᱛᱟ ᱥᱟᱶ ᱡᱳᱜᱟᱡᱳᱜᱽ ᱠᱟᱛᱮ ᱟᱠᱚᱣᱟᱜ ᱯᱚᱨᱤᱵᱟᱨ ᱨᱮ ᱡᱟᱦᱟᱸ ᱠᱟᱹᱢᱤ ᱦᱚᱨᱟ ᱠᱚ ᱫᱤᱱ ᱠᱷᱚᱱ ᱠᱚ ᱱᱮᱰᱟᱭᱟ, ᱚᱱᱟ ᱠᱚ ᱟᱵᱚᱨᱮᱱ ᱠᱟᱨᱡᱚᱠᱚᱨᱛᱟ ᱥᱟᱶ ᱡᱳᱜᱟᱡᱳᱜᱽ ᱟᱨ ᱠᱟᱹᱢᱤ ᱦᱚᱨᱟ ᱯᱩᱨᱚᱱ ᱞᱟᱹᱜᱤᱫ ᱟᱵᱚ ᱥᱮᱸᱜᱮᱞ ᱠᱟᱨᱡᱚᱠᱚᱨᱛᱟ ᱠᱚ ᱩᱯᱚᱥᱛᱷᱤᱛᱤ ᱱᱚᱣᱟ ᱠᱚᱠᱚ ᱠᱷᱚᱡᱚᱜ ᱠᱟᱱᱟ᱾ ᱟᱨ ᱚᱱᱟ ᱞᱟᱹᱜᱤᱫ ᱛᱮᱜᱮ ᱟᱵᱚᱨᱮᱱ ᱠᱟᱨᱡᱚᱠᱚᱨᱛᱟ ᱠᱚ ᱥᱟᱶ ᱡᱳᱜᱟᱡᱳᱜᱽ ᱨᱮ ᱛᱟᱦᱮᱱ ᱞᱟᱹᱜᱤᱫ ᱛᱮ ᱢᱮᱱ ᱮᱱᱟ᱾ ᱜᱟᱯᱟ ᱦᱚᱸ ᱱᱟᱜ ᱠᱷᱟᱱ ᱠᱚᱨᱢᱚᱥᱩᱪᱤ ᱥᱟᱡᱟᱣ ᱥᱟᱯᱲᱟᱣ ᱢᱮᱱᱟᱜᱼᱟ᱾ ᱜᱟᱯᱟ ᱫᱚ ᱫᱷᱚᱱᱤᱭᱟᱠᱟᱞᱤ ᱵᱞᱚᱠ ᱨᱮᱭᱟᱜ ᱵᱟᱥᱛᱟᱨᱟ ᱚᱧᱪᱚᱞ ᱮᱞᱟᱠᱟ ᱨᱮ ᱯᱮᱭᱟ ᱜᱟᱱ ᱴᱚᱞᱟ ᱨᱮ ᱱᱚᱣᱟ ᱠᱟᱹᱢᱤ ᱦᱚᱨᱟ ᱦᱩᱭᱩᱜᱼᱟ᱾ ᱟᱫᱚ ᱛᱟᱞᱟ ᱛᱟᱞᱟ ᱨᱮ ᱟᱵᱚ ᱥᱮᱸᱜᱮᱞ ᱠᱟᱨᱡᱚᱠᱚᱨᱛᱟ ᱠᱚ ᱱᱩᱠᱩ ᱠᱚ ᱛᱟᱞᱟ ᱨᱮᱫᱚ ᱱᱚᱣᱟ ᱮᱠᱟᱜᱨᱚᱛᱟ ᱨᱮᱱᱟᱜ, ᱥᱚᱠᱨᱤᱭᱚᱛᱟ ᱨᱮᱱᱟᱜ ᱚᱵᱷᱟᱵ ᱠᱟᱨᱚᱱ ᱛᱮ ᱫᱟᱭᱤᱛᱛᱚ ᱠᱚᱦᱚᱸ ᱥᱚᱢᱚᱭ ᱨᱮ ᱵᱟᱠᱚ ᱯᱟᱞᱚᱱ ᱫᱟᱲᱮᱭᱟᱜ ᱠᱟᱱᱟ᱾ ᱟᱫᱚ ᱛᱮᱦᱮᱧᱟᱜ ᱱᱚᱣᱟ ᱠᱚᱨᱢᱚᱥᱩᱪᱤ ᱨᱮ ᱡᱟᱦᱟᱸᱭ ᱠᱚ ᱥᱮᱞᱮᱫ ᱠᱚᱨᱮᱱᱟᱜ ᱠᱟᱛᱷᱟ ᱛᱟᱦᱮᱸ ᱠᱟᱱᱟ, ᱟᱠᱚ ᱦᱚᱸ ᱵᱟᱠᱚ ᱥᱮᱞᱮᱫ ᱞᱮᱱᱟ᱾ ᱟᱨ ᱚᱱᱟᱨᱮ ᱡᱟᱦᱟᱸ ᱥᱟᱣᱩᱱᱰ ᱥᱤᱥᱴᱮᱢ ᱨᱮᱱᱟᱜ ᱵᱮᱵᱚᱥᱛᱷᱟ ᱨᱮᱱᱟᱜ ᱨᱚᱲ ᱨᱟᱠᱟᱵ ᱞᱮᱱᱟ, ᱱᱚᱣᱟ ᱠᱚᱦᱚᱸ ᱵᱟᱝ ᱥᱮᱴᱮᱨ ᱞᱮᱱᱟ᱾ ᱟᱫᱚ ᱢᱚᱣᱠᱷᱤᱠ ᱵᱷᱟᱵ ᱛᱮᱜᱮ, ᱤᱧᱟᱹᱜ ᱩᱯᱚᱥᱛᱷᱤᱛᱤ ᱛᱮᱜᱮ ᱱᱚᱣᱟ ᱵᱟᱨᱭᱟ ᱠᱚᱨᱢᱚᱥᱩᱪᱤ ᱦᱩᱭ ᱥᱟᱹᱛ ᱮᱱᱟ᱾ ᱟᱨ ᱛᱟᱦᱮᱱ ᱠᱟᱱᱟ ᱱᱚᱝᱠᱟᱱᱟᱜ ᱡᱟᱦᱟᱱᱟᱜ ᱵᱟᱝ ᱛᱟᱦᱮᱸ ᱠᱟᱱᱟ, ᱮᱱᱛᱮ ᱨᱮᱦᱚᱸ ᱛᱟᱞᱟ ᱛᱟᱞᱟᱨᱮ ᱟᱵᱚ ᱠᱤᱪᱷᱩ ᱜᱟᱱ ᱫᱚ ᱫᱟᱭᱤᱛᱛᱚ ᱚᱱᱠᱟ ᱵᱟᱵᱚ ᱯᱩᱨᱚᱱ ᱫᱟᱲᱮᱭᱟᱜᱼᱟ, ᱚᱱᱟᱛᱮ ᱟᱹᱰᱤ ᱜᱟᱱ ᱡᱟᱭᱜᱟ ᱨᱮᱵᱚ ᱯᱷᱮᱞ ᱠᱟᱱ ᱜᱮᱭᱟ᱾ ᱟᱨ ᱠᱚᱨᱢᱚᱥᱩᱪᱤ ᱯᱩᱨᱟᱹᱣ ᱠᱟᱛᱮ ᱱᱤᱛ ᱫᱚ ᱨᱩᱣᱟᱹᱲ ᱦᱩᱭᱩᱜᱚᱜ ᱠᱟᱱᱟ᱾ ᱨᱤᱯᱳᱨᱴᱤᱝ ᱞᱮᱠᱟ ᱛᱮᱫᱚ ᱱᱚᱣᱟ ᱠᱚᱜᱮ ᱱᱤᱛ ᱡᱚᱠᱷᱟ ᱫᱚ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱞᱚᱠᱠᱷᱤ ᱱᱟᱨᱟᱭᱚᱬ ᱠᱤᱥᱠᱩ ᱜᱚᱢᱠᱮ ᱛᱟᱵᱚ ᱦᱩᱜᱽᱞᱤ ᱠᱷᱚᱱ, ᱳᱭᱮᱥᱴ ᱵᱮᱝᱜᱚᱞ, ᱟᱹᱠᱤᱱᱟᱜ ᱨᱤᱯᱳᱨᱴ ᱥᱟᱞᱟᱜ ᱛᱮ ᱠᱟᱛᱷᱟ ᱠᱚᱵᱚ ᱟᱸᱡᱚᱢ ᱠᱮᱜᱼᱟ᱾ ᱟᱫᱚ ᱢᱟ ᱱᱤᱛᱚᱜ ᱟᱵᱚᱨᱮᱱ ᱥᱟᱸᱜᱮ ᱱᱮᱛᱟ ᱠᱚ, ᱥᱚᱢᱚᱭ ᱟᱹᱰᱤ ᱰᱷᱮᱨ ᱢᱮᱱᱟᱜ ᱜᱮᱭᱟ, ᱟᱹᱰᱤᱜᱟᱱ ᱠᱟᱛᱷᱟ ᱵᱚ ᱟᱸᱡᱚᱢ ᱫᱟᱲᱮᱭᱟᱜᱼᱟ᱾ ᱟᱫᱚ ᱢᱟ ᱛᱚᱵᱮ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱟᱯᱟᱱ ᱟᱹᱯᱤᱱᱟᱜ ᱠᱟᱛᱷᱟ ᱨᱤᱯᱳᱨᱴ ᱠᱚᱵᱚ ᱫᱚᱦᱚᱭᱟ᱾